ᱥᱟᱹᱨᱤᱜᱮ ᱛᱤᱨᱮ ᱡᱤᱥᱩ ᱴᱷᱮᱱ ᱵᱚᱱ ᱥᱩᱨ ᱞᱮᱱᱠᱷᱟᱡ, ᱩᱱᱤᱭᱟᱜ ᱢᱟᱭᱟᱢ ᱥᱩᱨ ᱨᱮᱵᱚᱱ ᱦᱮᱡ ᱞᱮᱱᱠᱷᱟᱡ, ᱮᱠᱮᱱ ᱡᱤᱥᱩ ᱢᱟᱹᱥᱤᱭᱟᱜ ᱢᱟᱭᱟᱢ ᱜᱮ ᱟᱵᱚᱣᱟᱜ ᱡᱚᱛᱚ ᱠᱟᱹᱭ ᱵᱚᱱ ᱧᱮᱞ ᱫᱟᱲᱮᱭᱟᱜᱼᱟ ᱡᱮ ᱥᱟᱯᱷᱟ ᱩᱛᱟᱹᱨᱚᱜᱼᱟ᱾ ᱡᱚᱛᱚ ᱠᱚ ᱡᱚᱦᱟᱨ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱵᱷᱟᱨᱚᱛ, ᱱᱮᱯᱟᱞ ᱟᱨ ᱵᱟᱝᱞᱟᱫᱮᱥ ᱨᱮᱱ ᱡᱚᱛᱚ ᱯᱮᱲᱟ ᱠᱚ ᱤᱧ ᱥᱮᱱ ᱠᱷᱚᱱ ᱟᱭᱢᱟ ᱥᱟᱨᱦᱟᱣ᱾ ᱟᱨ ᱛᱮᱦᱮᱧ ᱫᱤᱱ ᱨᱮ ᱱᱚᱰᱮ ᱱᱚᱣᱟ ᱟᱹᱛ ᱵᱚᱱ ᱧᱟᱢ ᱟᱠᱟᱫᱟ ᱡᱮ ᱢᱤᱫ ᱛᱮ ᱢᱤᱞᱟᱹᱣ ᱠᱟᱛᱮ ᱡᱚᱛᱚ ᱚᱱᱟ ᱯᱮᱱᱮ ᱫᱤᱥᱚᱢ ᱨᱮᱱ ᱦᱚᱲ, ᱟᱵᱚ ᱦᱚᱲ ᱦᱚᱯᱚᱱ ᱠᱚ ᱱᱚᱣᱟ ᱤᱥᱚᱨᱟᱜ ᱥᱟᱸᱫᱮᱥ ᱵᱚᱱ ᱟᱸᱡᱚᱢ ᱞᱟᱹᱜᱤᱫ ᱥᱮ ᱤᱥᱚᱨᱟᱜ ᱥᱟᱨᱦᱟᱣ ᱞᱟᱹᱜᱤᱫ, ᱩᱱᱤᱭᱟᱜ ᱥᱮᱨᱮᱧ ᱠᱚᱵᱚᱱ ᱟᱸᱡᱚᱢ ᱞᱟᱹᱜᱤᱫ᱾ ᱚᱱᱟ ᱤᱭᱟᱹᱛᱮ ᱫᱮᱞᱟ ᱤᱥᱚᱨ ᱵᱚᱱ ᱥᱟᱨᱦᱟᱣᱮᱭᱟ ᱟᱨ ᱛᱮᱦᱮᱧᱟᱜ ᱫᱤᱱ, ᱛᱮᱦᱮᱧᱟᱜ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱟᱠᱟᱱ ᱤᱥᱚᱨ ᱵᱟᱵᱟ, ᱟᱢ ᱞᱮ ᱜᱩᱱᱢᱟᱱᱟᱣ ᱡᱚᱦᱟᱨᱟᱢ ᱠᱟᱱᱟ ᱯᱨᱚᱵᱷᱩ ᱡᱤ, ᱪᱮᱫᱟᱜ ᱠᱤ ᱟᱢᱟᱜ ᱫᱩᱞᱟᱹᱲ ᱫᱚ ᱟᱹᱰᱤ ᱟᱥᱟᱢᱵᱷᱮᱲ ᱜᱮᱭᱟ᱾ ᱯᱨᱚᱵᱷᱩ, ᱟᱢ ᱫᱚ ᱟᱞᱮ ᱡᱚᱛᱚ ᱢᱟᱱᱣᱟᱢ ᱥᱤᱨᱡᱟᱹᱣ ᱟᱠᱟᱫ ᱞᱮᱭᱟ ᱯᱨᱚᱵᱷᱩ, ᱟᱨ ᱫᱷᱚᱱᱭᱚᱵᱟᱫ ᱞᱮ ᱮᱢᱟᱢ ᱠᱟᱱᱟ ᱡᱮ ᱟᱢ ᱫᱚ ᱯᱨᱚᱵᱷᱩ ᱟᱞᱮ ᱱᱚᱣᱟ ᱦᱚᱲ ᱦᱚᱯᱚᱱ ᱦᱩᱭ ᱠᱟᱛᱮᱢ ᱥᱤᱨᱡᱟᱹᱣ ᱟᱠᱟᱫ ᱞᱮᱭᱟ᱾ ᱟᱨ ᱯᱨᱚᱵᱷᱩ, ᱥᱟᱹᱨᱤᱜᱮ ᱟᱞᱮ ᱫᱚ ᱟᱹᱰᱤ ᱵᱷᱟᱹᱜᱟᱱ ᱦᱚᱲ ᱠᱟᱱᱟᱞᱮ ᱡᱮ ᱯᱨᱚᱵᱷᱩ ᱡᱤ ᱮᱴᱟᱜ ᱮᱴᱟᱜ ᱡᱟᱭᱜᱟ ᱨᱮ ᱛᱟᱦᱮᱸ ᱠᱟᱛᱮ ᱦᱚᱸ ᱯᱨᱚᱵᱷᱩ ᱡᱤ ᱟᱞᱮᱭᱟᱜ ᱢᱚᱱᱮ ᱢᱤᱫ ᱜᱮᱭᱟ, ᱟᱞᱮᱭᱟᱜ ᱦᱩᱫᱤᱥ ᱢᱤᱫ ᱜᱮᱭᱟ ᱯᱨᱚᱵᱷᱩ ᱡᱤ᱾ ᱟᱨ ᱚᱱᱟ ᱤᱭᱟᱹᱛᱮ ᱪᱟᱦᱮ ᱵᱷᱟᱨᱚᱛ ᱠᱟᱱ, ᱱᱮᱯᱟᱞ ᱠᱟᱱ, ᱪᱟᱦᱮ ᱵᱟᱝᱞᱟᱫᱮᱥ ᱠᱟᱱ, ᱡᱚᱛᱚ ᱨᱮᱱ ᱦᱚᱲ ᱞᱮ ᱢᱤᱫ ᱞᱮᱠᱟ ᱜᱮᱭᱟ᱾ ᱯᱨᱚᱵᱷᱩ, ᱱᱚᱣᱟ ᱢᱚᱡᱽ ᱥᱤᱨᱡᱚᱱ ᱞᱟᱹᱜᱤᱫ ᱟᱢᱤᱧ ᱥᱟᱨᱦᱟᱣᱟᱜ ᱢᱮ ᱠᱟᱱᱟ᱾ ᱟᱨ ᱯᱨᱚᱵᱷᱩ ᱡᱤ, ᱱᱤᱭᱟᱹ ᱫᱤᱱ ᱟᱢᱟᱜ ᱛᱤᱨᱮᱧ ᱡᱤᱢᱟᱹᱭᱮᱫᱟ ᱯᱨᱚᱵᱷᱩ᱾ ᱛᱮᱦᱮᱧᱟᱜ ᱫᱤᱱ ᱨᱮ ᱡᱟᱦᱟᱱᱟᱜ ᱜᱮ ᱟᱞᱮ ᱞᱮ ᱟᱸᱡᱚᱢ ᱟᱢᱟᱜ ᱠᱟᱛᱷᱟ ᱥᱮᱫ ᱠᱷᱚᱱ, ᱡᱟᱦᱟᱱᱟᱜ ᱜᱮ ᱤᱧᱮᱢ ᱵᱟᱲᱟᱭ ᱦᱚᱪᱚ ᱟᱠᱟᱫᱤᱧ, ᱪᱮᱫ ᱦᱚᱪᱚ ᱟᱠᱟᱫᱤᱧ, ᱟᱨ ᱚᱱᱟ ᱡᱤᱱᱤᱥ ᱜᱮ ᱟᱞᱮ ᱵᱚᱭᱦᱟ ᱛᱟᱞᱟᱨᱮ ᱤᱧ ᱫᱚᱦᱚᱭ ᱞᱟᱹᱜᱤᱫ, ᱚᱱᱟ ᱞᱟᱹᱜᱤᱫ ᱟᱢ ᱜᱮ ᱜᱚᱲᱚᱣᱟᱹᱧ ᱢᱮ ᱟᱨ ᱵᱷᱳᱨᱟᱹᱧ ᱢᱮ ᱯᱨᱚᱵᱷᱩ, ᱡᱮᱢᱚᱱ ᱚᱱᱟ ᱠᱚ ᱠᱟᱛᱷᱟ ᱚᱫᱷᱤᱠᱟᱨ ᱠᱮ ᱥᱟᱛᱷ, ᱠᱚᱱᱯᱷᱤᱰᱮᱱᱥ ᱠᱮ ᱥᱟᱛᱷ ᱟᱵᱚ ᱦᱚᱲ ᱠᱚ ᱛᱟᱞᱟᱨᱤᱧ ᱫᱚᱦᱚ ᱫᱟᱲᱮᱭᱟᱜ᱾ ᱟᱨ ᱡᱟᱦᱟᱸ ᱛᱤᱱᱟᱹᱜ ᱟᱸᱡᱚᱢ ᱦᱚᱲ ᱢᱮᱱᱟᱜ ᱠᱚ ᱯᱨᱚᱵᱷᱩ, ᱡᱚᱛᱚ ᱵᱷᱳᱨ ᱮᱢᱟᱣᱟᱠᱚ ᱢᱮ, ᱡᱮᱢᱚᱱ ᱩᱱᱠᱩᱣᱟᱜ ᱢᱚᱱᱮ ᱚᱱᱛᱚᱨ ᱡᱷᱤᱡᱩᱜ ᱟᱨ ᱱᱚᱣᱟ ᱠᱚ ᱠᱟᱛᱷᱟ ᱟᱸᱡᱚᱢ ᱠᱟᱛᱮ ᱩᱥᱠᱩᱨ ᱠᱚ ᱧᱟᱢ ᱫᱟᱲᱮᱭᱟᱜ ᱯᱨᱚᱵᱷᱩ᱾ ᱡᱚᱛᱚ ᱡᱤᱱᱤᱥ ᱟᱢᱟᱜ ᱛᱤᱨᱮᱧ ᱡᱤᱢᱟᱹᱭᱮᱫᱟ᱾ ᱱᱚᱣᱟ ᱦᱩᱰᱤᱧ ᱠᱚᱭ ᱡᱚᱝ ᱤᱧ ᱠᱚᱭ ᱠᱟᱫᱟ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱛᱮᱦᱮᱧᱟᱜ ᱫᱤᱱ ᱨᱮ ᱟᱵᱚ ᱠᱚ ᱛᱟᱞᱟᱨᱮ ᱤᱧ ᱫᱚ ᱢᱟᱨᱠ ᱮ ᱚᱞ ᱟᱠᱟᱫ ᱵᱷᱟᱹᱜᱤ ᱥᱚᱢᱵᱟᱫ ᱨᱮᱱᱟᱜ 4 ᱦᱟᱹᱴᱤᱧ, ᱚᱱᱟ ᱨᱮᱱᱟᱜ 35 ᱠᱟᱹᱞᱤ ᱠᱷᱚᱱ 41 ᱠᱟᱹᱞᱤ ᱫᱷᱟᱹᱵᱤᱡ ᱤᱧ ᱯᱟᱲᱦᱟᱣ ᱛᱟᱵᱚᱱᱟ᱾ ᱟᱨ ᱚᱱᱟ ᱠᱷᱚᱱ ᱜᱮ ᱡᱮ ᱤᱥᱚᱨ ᱤᱧᱮ ᱮᱢ ᱟᱠᱟᱣᱫᱤᱧ ᱥᱟᱸᱫᱮᱥ, ᱚᱱᱟ ᱟᱯᱮ ᱠᱚ ᱛᱟᱞᱟᱨᱮᱧ ᱫᱚᱦᱚᱭ ᱞᱟᱹᱜᱤᱫ᱾ ᱟᱫᱚ ᱫᱮᱞᱟ ᱵᱚᱱ ᱯᱟᱲᱦᱟᱣᱟ᱾ ᱱᱚᱝᱠᱟ ᱚᱞ ᱟᱠᱟᱱᱟ, ᱮᱱ ᱦᱤᱞᱳᱜ ᱜᱮ ᱟᱹᱭᱩᱵ ᱛᱚᱨᱟ ᱡᱤᱥᱩ ᱫᱚᱭ ᱢᱮᱛᱟᱫ ᱠᱚᱣᱟ, "ᱫᱮᱞᱟ, ᱦᱟᱱᱟ ᱥᱟ ᱵᱚᱱ ᱯᱟᱨᱚᱢ ᱪᱟᱞᱟᱜᱼᱟ᱾" ᱩᱱᱠᱩ ᱫᱚ ᱜᱟᱫᱮᱞ ᱦᱚᱲ ᱠᱚ ᱵᱟᱹᱜᱤᱭᱟᱫ ᱠᱚᱣᱟ ᱟᱨ ᱞᱟᱹᱣᱠᱟᱹ ᱨᱮ ᱩᱱᱤ ᱪᱮᱫ ᱞᱮᱠᱟᱭ ᱛᱟᱦᱮᱸ ᱠᱟᱱ, ᱤᱱᱠᱟ ᱜᱮᱠᱚ ᱤᱫᱤ ᱛᱚᱨᱟ ᱠᱮᱫᱮᱭᱟ᱾ ᱩᱱᱤ ᱥᱟᱶᱛᱮ ᱮᱴᱟᱜ ᱞᱟᱹᱣᱠᱟᱹ ᱦᱚᱸ ᱛᱟᱦᱮᱸ ᱠᱟᱱᱟ᱾ ᱠᱷᱟᱱ ᱦᱚᱭ ᱨᱮᱭᱟᱜ ᱟᱹᱰᱤ ᱢᱟᱨᱟᱝ ᱵᱤᱨᱵᱟᱹᱣ ᱨᱟᱠᱟᱵ ᱮᱱᱟ ᱟᱨ ᱞᱟᱹᱣᱠᱟᱹ ᱨᱮ ᱰᱷᱮᱣ ᱠᱚ ᱱᱩᱱᱟᱹᱜ ᱟᱸᱴ ᱜᱮ ᱪᱷᱤᱞᱠᱟᱹᱣ ᱵᱚᱞᱚᱜ ᱠᱟᱱ ᱛᱟᱦᱮᱸ ᱠᱟᱱᱟ ᱡᱮ ᱚᱱᱟ ᱫᱚ ᱫᱟᱜ ᱛᱮ ᱱᱮ ᱵᱟᱝ ᱯᱮᱨᱮᱡᱚᱜ᱾ ᱩᱱᱤ ᱫᱚ ᱛᱟᱹᱠᱷᱤᱭᱟᱹ ᱨᱮ ᱵᱚᱦᱚᱜ ᱠᱟᱛᱮ ᱞᱟᱹᱣᱠᱟᱹ ᱨᱮᱭᱟᱜ ᱛᱟᱭᱚᱢ ᱥᱮᱫ ᱨᱮ ᱡᱟᱹᱯᱤᱫ ᱟᱠᱟᱫ ᱛᱟᱦᱮᱸ ᱠᱟᱱᱟ᱾ ᱠᱷᱟᱱ ᱩᱱᱠᱩ ᱫᱚ ᱩᱱᱤ ᱠᱚ ᱵᱮᱨᱮᱫ ᱠᱮᱫᱮᱭᱟ ᱟᱨ ᱠᱚ ᱢᱮᱛᱟ ᱫᱮᱭᱟ, "ᱦᱮᱸᱫᱟ ᱜᱩᱨᱩ, ᱟᱵᱚ ᱵᱚᱱ ᱡᱚᱥᱟᱣᱚᱜ ᱠᱟᱱ ᱫᱚ ᱵᱟᱢ ᱢᱚᱱᱮᱭᱟᱜ ᱠᱟᱱᱟ?" ᱩᱱᱤ ᱫᱚ ᱵᱮᱨᱮᱫ ᱠᱟᱛᱮ ᱦᱚᱭᱮ ᱫᱷᱟᱢᱠᱟᱣ ᱠᱮᱫᱟ ᱟᱨ ᱫᱟᱹᱨᱭᱟᱹᱣᱮ ᱢᱮᱛᱟᱫᱼᱟ, "ᱦᱟᱯᱮᱜ ᱢᱮ ᱟᱨ ᱛᱷᱤᱨᱚᱜ ᱢᱮ᱾" ᱦᱚᱭ ᱫᱚ ᱛᱷᱤᱨ ᱮᱱᱟ ᱟᱨ ᱛᱤᱸᱜᱩ ᱰᱮᱞᱰᱮᱞ ᱮᱱᱟ᱾ ᱟᱫᱚ ᱩᱱᱤᱭᱮ ᱢᱮᱛᱟᱫ ᱠᱚᱣᱟ, "ᱪᱮᱫᱟᱜ ᱟᱯᱮ ᱫᱚ ᱱᱚᱝᱠᱟ ᱫᱚᱯᱮ ᱵᱚᱛᱚᱨᱚᱜ ᱠᱟᱱᱟ? ᱪᱮᱠᱟᱛᱮ ᱯᱟᱹᱛᱭᱟᱹᱣ ᱫᱚ ᱵᱟᱹᱱᱩᱜ ᱛᱟᱯᱮᱭᱟ?" ᱩᱱᱠᱩ ᱫᱚ ᱟᱹᱰᱤ ᱵᱮᱵᱟᱹᱲᱤᱡ ᱠᱚ ᱵᱚᱛᱚᱨᱮᱱᱟ ᱟᱨ ᱠᱚ ᱢᱮᱯᱮᱱ ᱮᱱᱟ, "ᱱᱩᱭ ᱫᱚ ᱵᱷᱟᱞᱟᱭ ᱚᱠᱚᱭ ᱠᱟᱱᱟ? ᱦᱚᱭ ᱟᱨ ᱫᱟᱹᱨᱭᱟᱹᱣ ᱦᱚᱸ ᱦᱩᱠᱩᱢ ᱠᱤᱱ ᱟᱸᱡᱚᱢᱮᱫ ᱛᱟᱭ ᱫᱚ?" ᱟᱵᱚ ᱛᱟᱞᱟᱨᱮ ᱛᱤᱱᱟᱹᱜ ᱦᱚᱲ ᱢᱮᱱᱟᱜ ᱵᱚᱱᱟ ᱡᱟᱦᱟᱸᱭ ᱫᱚ ᱦᱚᱭ ᱫᱟᱜ ᱵᱚᱱ ᱟᱴᱠᱟᱨ ᱧᱟᱢ ᱟᱠᱟᱫ ᱥᱮ ᱦᱚᱭ ᱫᱟᱜ ᱛᱟᱞᱟ ᱨᱮᱵᱚᱱ ᱯᱟᱲᱟᱣ ᱵᱟᱲᱟᱣ ᱟᱠᱟᱱ? ᱟᱹᱰᱤ ᱵᱚᱛᱚᱨ ᱟᱹᱭᱠᱟᱹᱜᱼᱟ ᱥᱮ? ᱤᱧ ᱦᱚᱸᱧ ᱯᱟᱲᱟᱣ ᱵᱟᱲᱟᱣ ᱟᱠᱟᱱ ᱜᱮᱭᱟ᱾ ᱫᱤᱱ ᱠᱟᱞᱚᱢ ᱨᱮᱱᱟᱜ ᱠᱟᱛᱷᱟ ᱠᱟᱱ ᱜᱮᱭᱟ᱾ ᱱᱚᱸᱰᱮ ᱠᱷᱚᱱ, ᱤᱧ ᱫᱚ ᱫᱩᱢᱠᱟ ᱨᱤᱧ ᱛᱟᱦᱮᱱ ᱠᱟᱱᱟ, ᱟᱨ ᱱᱚᱸᱰᱮ ᱠᱷᱚᱱ ᱤᱱᱠᱟ ᱯᱟᱥᱮᱡ 60 ᱠᱤᱞᱳᱢᱤᱴᱟᱨ ᱡᱷᱟᱹᱞ ᱜᱟᱱ ᱢᱤᱫ ᱡᱟᱭᱜᱟᱧ ᱪᱟᱞᱟᱣ ᱟᱠᱟᱱ ᱛᱟᱦᱮᱱᱟ, ᱟᱨ ᱦᱤᱡᱩᱜ ᱦᱤᱡᱩᱜ ᱛᱤᱧ ᱟᱹᱭᱩᱵ ᱮᱱᱟ, ᱟᱨ ᱠᱷᱟᱱ ᱜᱮ ᱦᱚᱭ ᱫᱟᱜ ᱮᱦᱚᱵ ᱮᱱᱟ᱾ ᱩᱱᱟᱹᱜ ᱵᱟᱹᱲᱤᱡ ᱦᱚᱭ ᱫᱟᱜ ᱛᱟᱦᱮᱸ ᱠᱟᱱᱟ ᱡᱮ ᱫᱟᱨᱮ ᱰᱟᱹᱨ ᱠᱚᱧ ᱧᱮᱞ ᱮᱫᱟ ᱤᱧ ᱥᱟᱢᱟᱝ ᱠᱚᱨᱮ ᱮᱠᱫᱚᱢ ᱚᱴᱟᱝ ᱧᱩᱨᱩᱜ ᱠᱟᱱᱟ, ᱥᱮ ᱮᱠᱫᱚᱢ ᱟᱹᱰᱤ ᱵᱟᱹᱲᱤᱡ ᱮ ᱦᱚᱭᱮᱫ ᱛᱟᱦᱮᱱᱟ᱾ ᱩᱱ ᱡᱚᱠᱷᱟᱡ ᱫᱚ ᱟᱹᱰᱤ ᱠᱟᱡᱟᱠ ᱤᱧ ᱵᱚᱛᱚᱨ ᱮᱱᱟ᱾ ᱟᱨ ᱩᱱ ᱡᱚᱠᱷᱟᱡ ᱤᱧ ᱟᱴᱠᱟᱨ ᱧᱟᱢ ᱫᱟᱲᱮᱭᱟᱫᱟ ᱵᱚᱞᱮ ᱩᱱᱠᱩ ᱡᱟᱦᱟᱸᱭ ᱪᱮᱞᱟ ᱠᱚ ᱛᱟᱦᱮᱸ ᱠᱟᱱ ᱛᱟᱭ ᱞᱟᱹᱣᱠᱟᱹ ᱨᱮ ᱪᱮᱫ ᱞᱮᱠᱟ ᱠᱚ ᱵᱚᱛᱚᱨ ᱞᱮᱱᱟ ᱯᱟᱥᱮᱡ᱾ ᱟᱨ ᱚᱱᱟ ᱡᱤᱱᱤᱥ ᱫᱚ ᱤᱧᱟᱹᱜ ᱟᱹᱰᱤ ᱟᱴᱠᱟᱨ ᱧᱟᱢ ᱠᱟᱫ ᱛᱤᱧ ᱦᱚᱸ ᱟᱹᱰᱤ ᱡᱚᱥ ᱛᱮ, ᱟᱹᱰᱤ ᱢᱚᱡᱽ ᱛᱮ ᱱᱚᱣᱟ ᱡᱤᱱᱤᱥ ᱤᱧ ᱵᱩᱡᱷᱟᱹᱣ ᱫᱟᱲᱮᱭᱟᱜ ᱠᱟᱱᱟ᱾ ᱟᱫᱚ ᱢᱮᱱᱠᱷᱟᱱ ᱱᱚᱣᱟ ᱠᱚ ᱡᱤᱱᱤᱥ ᱛᱟᱞᱟᱨᱮ ᱢᱤᱫᱴᱮᱡ ᱡᱤᱱᱤᱥ ᱟᱵᱚ ᱵᱚᱱ ᱪᱮᱫ ᱵᱚᱱ ᱵᱟᱲᱟᱭ ᱫᱟᱲᱮᱭᱟᱜ ᱥᱮᱵᱚᱱ ᱪᱮᱫ ᱫᱟᱲᱮᱭᱟᱜ, ᱱᱚᱣᱟ ᱫᱚ ᱠᱟᱱᱟ ᱡᱮ ᱡᱟᱦᱟᱸ ᱛᱤᱨᱮ ᱟᱵᱚ ᱛᱟᱞᱟᱨᱮ ᱱᱚᱝᱠᱟᱱᱟᱜ ᱦᱚᱭ ᱫᱟᱜ ᱦᱤᱡᱩᱜᱼᱟ, ᱩᱱ ᱡᱚᱠᱷᱟᱡ ᱟᱹᱰᱤ ᱟᱞᱜᱟ ᱛᱮ ᱟᱵᱚ ᱫᱚ ᱟᱵᱚᱣᱟᱜ ᱱᱤᱭᱚᱱᱛᱨᱚᱱ ᱵᱚᱱ ᱟᱫᱟ, ᱦᱮᱸ ᱥᱮ ᱵᱟᱝ? ᱟᱵᱚᱣᱟᱜ ᱪᱮᱫ ᱡᱤᱭᱚᱱ ᱟᱹᱰᱤ ᱢᱚᱡᱽ ᱪᱟᱞᱟᱜ ᱠᱟᱱ ᱛᱟᱦᱮᱱᱟ, ᱟᱹᱰᱤ ᱟᱹᱰᱤ ᱢᱚᱡᱽ ᱡᱚᱛᱚ ᱡᱤᱱᱤᱥ ᱛᱟᱦᱮᱸ ᱠᱟᱱᱟ᱾ ᱢᱮᱱᱠᱷᱟᱱ ᱡᱟᱦᱟᱸ ᱛᱤᱨᱮ ᱱᱚᱣᱟ ᱟᱸᱫᱷᱤ ᱛᱩᱯᱷᱟᱱ ᱠᱚ ᱢᱮᱛᱟᱜ ᱠᱟᱱ ᱥᱮ ᱦᱚᱭ ᱫᱟᱜ ᱠᱚ ᱢᱮᱛᱟᱜ ᱠᱟᱱ, ᱚᱱᱟ ᱦᱤᱡᱩᱜ ᱠᱷᱟᱱ ᱜᱮ ᱛᱚ ᱟᱵᱚᱣᱟᱜ ᱡᱤᱭᱚᱱ ᱫᱚ ᱩᱞᱟᱹᱴ ᱯᱩᱞᱟᱹᱴ ᱪᱟᱵᱟᱜ ᱠᱟᱱ ᱛᱟᱵᱚᱱᱟ᱾ ᱟᱨ ᱟᱵᱚ ᱡᱚᱛᱚ ᱦᱚᱲ ᱜᱮ ᱟᱹᱰᱤ ᱠᱟᱡᱟᱠ ᱵᱚᱱ ᱠᱩᱨᱩᱢᱩᱴᱩᱭᱟ ᱡᱮ ᱱᱚᱝᱠᱟᱱᱟᱜ ᱦᱚᱭ ᱫᱟᱜ ᱟᱵᱚᱣᱟᱜ ᱡᱤᱭᱚᱱ ᱨᱮ ᱡᱮᱢᱚᱱ ᱵᱟᱝ ᱦᱤᱡᱩᱜ᱾ ᱱᱚᱣᱟ ᱦᱚᱭ ᱫᱟᱜ ᱫᱚ ᱟᱭᱢᱟ ᱨᱩᱯ ᱨᱮ ᱦᱮᱡ ᱫᱟᱲᱮᱭᱟᱜᱼᱟ᱾ ᱡᱮᱭᱥᱮ ᱯᱟᱥᱮᱡ ᱟᱪᱠᱟ ᱚᱲᱟᱜ ᱨᱮ ᱚᱠᱚᱭ ᱪᱚᱭ ᱨᱩᱣᱟᱹᱭᱮᱱ, ᱥᱮ ᱪᱮᱫ ᱪᱚ ᱱᱚᱣᱟ ᱟᱵᱚ ᱟᱛᱳ ᱨᱮ ᱟᱠᱟᱞ ᱯᱟᱲᱟᱣᱮᱱ, ᱥᱮ ᱥᱮ ᱟᱭᱢᱟ ᱞᱮᱠᱟ ᱚᱱᱠᱟᱱᱟᱜ ᱢᱮᱱᱟᱜᱼᱟ, ᱡᱟᱦᱟᱸᱴᱟᱜ ᱫᱚ ᱦᱚᱭ ᱫᱟᱜ ᱥᱟᱶ ᱛᱮᱵᱚᱱ ᱛᱩᱞᱚᱱᱟ ᱫᱟᱲᱮᱭᱟᱜ ᱠᱟᱱᱟ᱾ ᱟᱨ ᱱᱚᱣᱟ ᱫᱚ ᱟᱹᱰᱤ ᱪᱤᱱᱛᱟᱹ ᱨᱮᱱᱟᱜ ᱵᱤᱥᱚᱭ ᱠᱟᱱ ᱜᱮᱭᱟ, ᱪᱮᱫᱟᱜ ᱠᱤ ᱡᱚᱛᱚ ᱦᱚᱲ ᱜᱮ ᱱᱚᱣᱟ ᱟᱵᱚ ᱫᱚᱵᱚᱱ ᱦᱮᱣᱟᱣ ᱠᱟᱱᱟ ᱡᱮ ᱟᱵᱚᱣᱟᱜ ᱡᱤᱭᱚᱱ ᱫᱚ ᱡᱮᱢᱚᱱ ᱢᱚᱡᱽ ᱛᱮ ᱪᱟᱞᱟᱜ ᱛᱟᱵᱚᱱ, ᱟᱨ ᱱᱚᱣᱟ ᱱᱚᱝᱠᱟᱱᱟᱜ ᱦᱚᱭ ᱫᱟᱜ ᱞᱟᱹᱜᱤᱫ ᱫᱚ ᱚᱠᱚᱭ ᱦᱚᱸ ᱟᱵᱚ ᱫᱚ ᱛᱮᱭᱟᱨ ᱫᱚ ᱵᱟᱹᱱᱩᱜ ᱵᱚᱱᱟ᱾ ᱢᱮᱱᱠᱷᱟᱱ ᱛᱟ ᱨᱮᱦᱚᱸ ᱡᱚᱛᱚ ᱦᱚᱲ ᱱᱚᱣᱟ ᱠᱩᱨᱩᱢᱩᱴᱩ ᱨᱮ ᱢᱮᱱᱟᱜ ᱵᱚᱱᱟ ᱡᱮ ᱟᱵᱚᱣᱟᱜ ᱡᱤᱭᱚᱱ ᱨᱮ ᱱᱚᱝᱠᱟᱱᱟᱜ ᱛᱩᱯᱷᱟᱱ ᱥᱮ ᱱᱚᱝᱠᱟᱱᱟᱜ ᱦᱚᱭ ᱫᱟᱜ ᱫᱚ ᱡᱮᱢᱚᱱ ᱵᱟᱝ ᱦᱤᱡᱩᱜ᱾ ᱞᱮᱠᱤᱱ ᱱᱚᱣᱟ ᱢᱤᱫᱴᱮᱡ ᱥᱟᱣᱟᱞ ᱢᱮᱱᱟᱜᱼᱟ ᱡᱮ ᱪᱮᱫ ᱟᱵᱚᱣᱟᱜ ᱠᱩᱨᱩᱢᱩᱴᱩ ᱛᱮ ᱱᱚᱝᱠᱟᱱᱟᱜ ᱯᱚᱨᱤᱥᱛᱷᱤᱛᱤ ᱠᱚ ᱥᱮ ᱱᱚᱝᱠᱟᱱᱟᱜ ᱡᱟ ᱦᱚᱭ ᱫᱟᱜ ᱦᱤᱡᱩᱜ ᱠᱟᱱ, ᱱᱚᱣᱟ ᱵᱚᱱ ᱥᱟᱢᱵᱲᱟᱣ ᱫᱟᱲᱮᱭᱟᱜᱼᱟ ᱟᱵᱚᱣᱟᱜ ᱠᱩᱨᱩᱢᱩᱴᱩ ᱛᱮ? ᱱᱚᱝᱠᱟ ᱦᱩᱭ ᱫᱟᱲᱮᱭᱟᱜᱼᱟ? ᱥᱚᱢᱵᱷᱚᱵ ᱜᱮᱛᱟ ᱵᱚᱱᱟ? ᱦᱮᱸ, ᱠᱩᱪᱷᱮᱠ ᱡᱤᱱᱤᱥ ᱢᱮᱱᱟᱜᱼᱟ ᱡᱟᱦᱟᱸ ᱫᱚ ᱟᱵᱚᱣᱟᱜ ᱠᱩᱨᱩᱢᱩᱴᱩ ᱛᱮ ᱟᱵᱚ ᱵᱚᱱ ᱠᱚᱱᱴᱨᱳᱞ ᱫᱟᱲᱮᱭᱟᱜ ᱜᱮᱭᱟ᱾ ᱡᱮᱭᱥᱮ ᱟᱵᱚᱣᱟᱜ ᱥᱚᱢᱚᱭ ᱦᱩᱭᱮᱱ ᱛᱟᱵᱚᱱᱟ, ᱴᱟᱠᱟ ᱯᱚᱭᱥᱟ ᱦᱩᱭᱮᱱ ᱛᱟᱵᱚᱱᱟ, ᱟᱵᱚᱣᱟᱜ ᱮᱫᱽᱨᱮ, ᱨᱟᱸᱜᱟᱣ, ᱵᱷᱟᱵᱽᱱᱟ, ᱚᱱᱟ ᱠᱚᱵᱚᱱ ᱠᱚᱱᱴᱨᱳᱞ ᱫᱟᱲᱮᱭᱟᱜᱼᱟ᱾ ᱴᱷᱤᱠ ᱜᱮᱭᱟ, ᱵᱟᱵᱚᱱ ᱩᱫᱩᱜᱟ, ᱵᱟᱵᱚᱱ ᱥᱚᱫᱚᱨᱟ ᱮᱴᱟᱜ ᱦᱚᱲ ᱥᱟᱶᱛᱮ, ᱥᱮ ᱟᱵᱚᱣᱟᱜ ᱡᱚᱢ ᱧᱩ ᱵᱚᱱ ᱠᱚᱱᱴᱨᱳᱞ ᱫᱟᱲᱮᱭᱟᱜᱼᱟ᱾ ᱢᱮᱱᱠᱷᱟᱱ ᱱᱤᱭᱟᱹ ᱪᱷᱟᱲᱟ ᱟᱨ ᱪᱮᱫ ᱠᱚ ᱡᱤᱱᱤᱥ ᱢᱮᱱᱟᱜᱼᱟ ᱟᱵᱚᱣᱟᱜ ᱡᱤᱱᱤᱥ ᱨᱮ, ᱡᱟᱦᱟᱸᱴᱟᱜ ᱫᱚ ᱟᱵᱚᱣᱟᱜ ᱱᱤᱭᱚᱱᱛᱨᱚᱱ ᱨᱮ ᱢᱮᱱᱟᱜ ᱥᱮ ᱟᱵᱚᱣᱟᱜ ᱠᱚᱱᱴᱨᱳᱞ ᱨᱮ ᱢᱮᱱᱟᱜ? ᱪᱮᱫ ᱟᱵᱚᱣᱟᱜ ᱡᱤᱭᱚᱱ ᱟᱵᱚ ᱵᱚᱱ ᱠᱚᱱᱴᱨᱳᱞ ᱫᱟᱲᱮᱭᱟᱜ ᱠᱟᱱᱟ? ᱟᱵᱚᱣᱟᱜ ᱡᱤᱭᱚᱱ ᱨᱮᱱᱟᱜ ᱱᱤᱭᱚᱱᱛᱨᱚᱱ ᱟᱵᱚ ᱨᱮ ᱢᱮᱱᱟᱜᱼᱟ? ᱥᱮ ᱟᱵᱚ ᱟᱰᱮ ᱯᱟᱥᱮ ᱨᱮ ᱡᱟᱦᱟᱸᱭ ᱦᱚᱲ ᱢᱮᱱᱟᱜ ᱠᱚ, ᱩᱱᱠᱩᱣᱟᱜ ᱡᱤᱭᱚᱱ ᱵᱚᱱ ᱠᱚᱱᱴᱨᱳᱞ ᱫᱟᱲᱮᱭᱟᱜ ᱠᱟᱱᱟ? ᱟᱭᱢᱟ ᱫᱷᱚᱢ ᱫᱚ ᱱᱚᱝᱠᱟ ᱦᱩᱭᱩᱜᱼᱟ, ᱡᱮᱭᱥᱮ ᱜᱚ ᱵᱟᱵᱟᱣᱟᱜ ᱠᱟᱛᱷᱟ ᱩᱱᱠᱩ ᱨᱮᱱ ᱜᱤᱫᱽᱨᱟᱹ ᱯᱤᱫᱽᱨᱟᱹ ᱠᱚ ᱵᱟᱠᱚ ᱟᱸᱡᱚᱢ ᱮᱫᱟ, ᱩᱱᱠᱩᱣᱟᱜ ᱠᱚᱱᱴᱨᱳᱞ ᱠᱷᱚᱱ ᱠᱚ ᱵᱟᱨᱦᱮ ᱜᱮᱭᱟ᱾ ᱥᱮ ᱵᱚᱭᱦᱟ ᱵᱚᱭᱦᱟ ᱛᱟᱞᱟ ᱨᱮᱦᱚᱸ ᱟᱭᱢᱟ ᱡᱟᱭᱜᱟ ᱧᱮᱞ ᱟᱠᱟᱱᱟ, ᱩᱱᱟᱹᱜ ᱵᱮᱥᱩᱞᱩᱠ ᱢᱮᱱᱟᱜᱼᱟ ᱥᱮ ᱵᱟᱹᱠᱤᱱ ᱡᱩᱛᱩᱜᱼᱟ᱾ ᱢᱤᱫᱴᱮᱡ ᱵᱚᱭᱦᱟ ᱫᱚ ᱯᱟᱥᱮᱡ ᱠᱷᱚᱡᱮᱫ ᱠᱟᱱ ᱜᱮᱭᱟ ᱡᱮ ᱩᱱᱤᱭᱟᱜ ᱡᱚᱛᱚ ᱡᱩᱛᱩᱜ ᱛᱟᱹᱞᱤᱧ, ᱢᱮᱱᱠᱷᱟᱱ ᱮᱴᱟᱜ ᱵᱚᱭᱦᱟ ᱵᱟᱭ ᱠᱷᱚᱡᱚᱜ ᱠᱟᱱᱟ ᱚᱱᱟ ᱡᱤᱱᱤᱥ, ᱟᱨ ᱚᱱᱟ ᱠᱷᱟᱹᱛᱤᱨ ᱛᱮ ᱟᱹᱰᱤ ᱡᱟᱹᱥᱛᱤ ᱩᱱᱠᱤᱱ ᱛᱟᱞᱟᱨᱮ ᱟᱭᱢᱟ ᱥᱚᱢᱚᱥᱥᱟ ᱠᱚ ᱢᱮᱱᱟᱜᱼᱟ᱾ ᱥᱮ ᱟᱵᱚᱨᱮᱱ ᱟᱰᱮ ᱯᱟᱥᱮ ᱨᱮᱱ ᱦᱚᱲ ᱢᱮᱱᱟᱜ ᱠᱚᱣᱟ, ᱟᱛᱳ ᱨᱮᱱ ᱦᱚᱲ, ᱟᱵᱚ ᱫᱚᱵᱚᱱ ᱠᱷᱚᱡᱚᱜ ᱠᱟᱱᱟ ᱡᱮ ᱡᱚᱛᱚ ᱦᱚᱲ ᱥᱟᱶᱛᱮ ᱢᱚᱡᱽ ᱥᱚᱢᱵᱚᱱᱫᱷ ᱛᱟᱦᱮᱱ ᱛᱟᱵᱚᱱ, ᱢᱮᱱᱠᱷᱟᱱ ᱩᱱᱠᱩ ᱵᱟᱠᱚ ᱠᱷᱚᱡᱚᱜ ᱠᱟᱱᱟ᱾ ᱟᱭᱢᱟ ᱡᱤᱱᱤᱥ ᱱᱚᱝᱠᱟ ᱵᱚᱱ ᱧᱮᱞ ᱮᱫᱟ ᱟᱵᱚ ᱟᱰᱮ ᱯᱟᱥᱮ ᱨᱮᱜᱮ, ᱡᱮᱵᱚᱱ ᱵᱩᱡᱽ ᱫᱟᱲᱮᱭᱟᱜ ᱠᱟᱱᱟ ᱵᱚᱞᱮ ᱱᱚᱣᱟ ᱠᱚ ᱯᱚᱨᱤᱥᱛᱷᱤᱛᱤ ᱫᱚ ᱟᱵᱚᱣᱟᱜ ᱠᱚᱱᱴᱨᱳᱞ ᱠᱷᱚᱱ ᱵᱟᱨᱦᱮ ᱨᱮᱜᱮ ᱢᱮᱱᱟᱜᱼᱟ᱾ ᱟᱨ ᱥᱟᱹᱨᱤ ᱠᱟᱛᱷᱟ ᱵᱚᱱ ᱵᱟᱲᱟᱭ ᱫᱟᱲᱮᱭᱟᱜᱼᱟ ᱡᱮ ᱢᱤᱫᱴᱮᱱ ᱠᱮ ᱢᱤᱫᱴᱮᱱ ᱱᱚᱝᱠᱟᱱᱟᱜ ᱦᱚᱭ ᱫᱟᱜ ᱜᱮ ᱱᱚᱣᱟ ᱟᱵᱚ ᱞᱟᱹᱭ ᱞᱟᱹᱜᱤᱫ ᱮ ᱯᱚᱨᱭᱟᱯᱛ ᱜᱮᱭᱟ ᱡᱮ ᱟᱵᱚᱣᱟᱜ ᱡᱤᱭᱚᱱ ᱫᱚ ᱟᱵᱚᱣᱟᱜ ᱠᱚᱱᱴᱨᱳᱞ ᱠᱷᱚᱱ ᱵᱟᱨᱦᱮ ᱨᱮᱜᱮ ᱢᱮᱱᱟᱜᱼᱟ᱾ ᱟᱵᱚᱣᱟᱜ ᱡᱤᱭᱚᱱ ᱫᱚ ᱟᱵᱚ ᱛᱮᱫᱚ ᱵᱟᱵᱚᱱ ᱱᱤᱭᱚᱱᱛᱨᱚᱱ ᱫᱟᱲᱮᱭᱟᱜᱼᱟ᱾ ᱚᱱᱟ ᱞᱟᱹᱜᱤᱫ ᱟᱵᱚ ᱫᱚ ᱤᱥᱚᱨ ᱡᱟᱹᱨᱩᱲ ᱵᱚᱱᱟ᱾ ᱟᱨ ᱱᱚᱣᱟ ᱡᱤᱱᱤᱥ ᱜᱮ ᱡᱟ ᱛᱮᱦᱮᱧ ᱵᱚᱱ ᱯᱟᱲᱦᱟᱣ ᱠᱮᱫ ᱱᱚᱣᱟ ᱢᱟᱨᱠ ᱚᱞ ᱟᱠᱟᱱ ᱵᱷᱟᱹᱜᱤ ᱥᱚᱢᱵᱟᱫ, ᱚᱱᱟ ᱨᱮᱱᱟᱜ 4 ᱦᱟᱹᱴᱤᱧ, ᱚᱱᱟ ᱨᱮᱱᱟᱜ 35 ᱠᱟᱹᱞᱤ ᱠᱷᱚᱱ 41 ᱠᱟᱹᱞᱤ ᱫᱷᱟᱹᱵᱤᱡ, ᱱᱚᱣᱟ ᱡᱤᱱᱤᱥ ᱜᱮᱵᱚᱱ ᱧᱮᱞ ᱮᱫᱟ᱾ ᱩᱱ ᱦᱤᱞᱳᱜ ᱚᱱᱟ ᱫᱟᱹᱨᱭᱟᱹᱣ ᱨᱮ ᱡᱤᱥᱩ ᱢᱟᱹᱥᱤ ᱨᱮᱱ ᱠᱚ ᱪᱮᱞᱟ ᱠᱚ ᱛᱟᱦᱮᱸ ᱠᱟᱱ, ᱱᱚᱣᱟ ᱡᱤᱱᱤᱥ ᱠᱚ ᱟᱴᱠᱟᱨ ᱧᱟᱢ ᱞᱮᱫᱟ᱾ ᱟᱫᱚ ᱫᱮᱞᱟ ᱱᱚᱣᱟ ᱵᱚᱱ ᱢᱚᱡᱽ ᱛᱮᱵᱚᱱ ᱧᱮᱞ ᱡᱩᱛᱟ, ᱩᱱᱠᱩ ᱪᱮᱫ ᱠᱚ ᱟᱴᱠᱟᱨ ᱞᱮᱫᱟ ᱟᱨ ᱩᱱᱠᱩᱣᱟᱜ ᱱᱚᱣᱟ ᱚᱱᱩᱵᱷᱚᱵ ᱠᱷᱚᱱ ᱥᱮ ᱩᱱᱠᱩ ᱪᱮᱫ ᱠᱚ ᱪᱮᱫ ᱠᱮᱫ, ᱚᱱᱟ ᱠᱷᱚᱱ ᱟᱵᱚ ᱪᱮᱫ ᱵᱚᱱ ᱪᱮᱫ ᱫᱟᱲᱮᱭᱟᱜᱼᱟ, ᱴᱷᱤᱠ ᱜᱮᱭᱟ? ᱟᱨ ᱴᱷᱤᱠ ᱜᱮᱭᱟ, ᱫᱮᱞᱟ ᱵᱚᱱ ᱞᱟᱦᱟᱜᱼᱟ᱾ ᱟᱫᱚ ᱱᱩᱠᱩ ᱪᱮᱞᱟ ᱠᱚᱫᱚ ᱟᱭᱢᱟ ᱫᱤᱱ ᱠᱷᱚᱱ ᱜᱮ ᱡᱤᱥᱩ ᱢᱟᱹᱥᱤ ᱠᱚ ᱯᱟᱸᱡᱟᱭᱮᱫᱮ ᱠᱟᱱᱟ ᱟᱨ ᱟᱭᱢᱟ ᱦᱟᱦᱟᱲᱟ ᱠᱟᱹᱢᱤ ᱩᱱᱤ ᱦᱚᱛᱮ ᱛᱮ ᱠᱚ ᱧᱮᱞ ᱟᱠᱟᱫᱟ᱾ ᱟᱨ ᱢᱮᱱᱠᱷᱟᱱ ᱱᱤᱛ ᱫᱷᱟᱹᱵᱤᱡ ᱮᱠᱮᱱ ᱠᱚ ᱧᱮᱞ ᱟᱠᱟᱫᱟ, ᱢᱮᱱᱠᱷᱟᱱ ᱡᱟᱦᱟᱸ ᱛᱤᱱᱟᱹᱜ ᱦᱟᱦᱟᱲᱟ ᱠᱟᱹᱢᱤ ᱠᱚ ᱧᱮᱞ ᱟᱠᱟᱫ, ᱚᱱᱟ ᱫᱚ ᱮᱠᱮᱱ ᱮᱴᱟᱜ ᱦᱚᱲ ᱥᱟᱶᱛᱮ ᱦᱩᱭ ᱟᱠᱟᱱᱟ᱾ ᱪᱮᱞᱟ ᱥᱟᱶ ᱛᱮᱫᱚ ᱱᱤᱛ ᱦᱚᱸ ᱟᱹᱣᱨᱤ ᱦᱩᱭᱩᱜᱼᱟ ᱱᱟᱦᱟᱜ᱾ ᱟᱨ ᱱᱚᱣᱟ ᱫᱚ ᱯᱟᱹᱦᱤᱞ ᱫᱷᱚᱢ ᱠᱟᱱᱟ, ᱡᱟᱦᱟᱸ ᱛᱤᱨᱮ ᱪᱮᱞᱟ ᱦᱟᱸᱜ ᱱᱚᱣᱟ ᱟᱠᱚ ᱥᱟᱶᱛᱮ ᱱᱚᱣᱟ ᱱᱚᱝᱠᱟᱱᱟᱜ ᱦᱚᱭ ᱫᱟᱜ ᱠᱚ ᱟᱴᱠᱟᱨ ᱧᱟᱢᱮᱫ ᱠᱟᱱ᱾ ᱟᱭᱢᱟ ᱫᱷᱚᱢ ᱟᱵᱚ ᱦᱚᱸ ᱱᱚᱝᱠᱟ ᱜᱮ ᱟᱵᱚᱣᱟᱜ ᱢᱮᱫ ᱛᱮ ᱥᱮ ᱟᱵᱚᱣᱟᱜ ᱞᱩᱛᱩᱨ ᱛᱮ ᱱᱚᱝᱠᱟ ᱵᱚᱱ ᱧᱮᱞ ᱮᱫᱟ, ᱱᱚᱝᱠᱟ ᱵᱚᱱ ᱟᱸᱡᱚᱢ ᱮᱫᱟ ᱡᱮ ᱡᱤᱥᱩ ᱢᱟᱹᱥᱤ ᱦᱚᱛᱮ ᱛᱮ ᱱᱚᱣᱟ ᱦᱟᱦᱟᱲᱟ ᱠᱟᱹᱢᱤ ᱦᱩᱭᱱᱟ, ᱡᱤᱥᱩ ᱢᱟᱹᱥᱤ ᱦᱚᱛᱮ ᱛᱮ ᱦᱟᱱᱟ ᱦᱟᱦᱟᱲᱟ ᱠᱟᱹᱢᱤ ᱦᱩᱭᱱᱟ, ᱱᱩᱭ ᱦᱚᱲᱮ ᱨᱩᱣᱟᱹᱜ ᱠᱟᱱ ᱛᱟᱦᱮᱱᱟ, ᱵᱩᱜᱤᱭᱮᱱᱟ, ᱱᱩᱭ ᱦᱚᱲ ᱟᱹᱰᱤ ᱟᱹᱰᱤ ᱱᱤᱨᱟᱥᱟ ᱨᱮ ᱛᱟᱦᱮᱸ ᱠᱟᱱᱟ, ᱢᱮᱱᱠᱷᱟᱱ ᱩᱱᱤ ᱱᱤᱛᱚᱜ ᱟᱹᱰᱤ ᱢᱚᱡᱽ ᱢᱮᱱᱟᱭᱟ, ᱮᱠᱫᱚᱢ ᱟᱹᱰᱤ ᱨᱟᱹᱥᱠᱟᱹ ᱢᱮᱱᱟᱭᱟ᱾ ᱟᱨ ᱩᱱᱤᱭᱟᱜ ᱡᱤᱭᱚᱱ ᱨᱮ ᱟᱹᱰᱤ ᱚᱥᱟᱱᱛᱤ ᱛᱟᱦᱮᱸ ᱠᱟᱱᱟ, ᱢᱮᱱᱠᱷᱟᱱ ᱱᱤᱛᱚᱜ ᱟᱹᱰᱤ ᱥᱟᱱᱛᱤ ᱢᱮᱱᱟᱜ ᱛᱟᱭᱟ ᱩᱱᱤᱭᱟᱜ ᱡᱤᱭᱚᱱ ᱨᱮ᱾ ᱚᱱᱟ ᱠᱚᱵᱚᱱ ᱧᱮᱞ ᱟᱴᱠᱟᱨ ᱧᱟᱢ ᱮᱫᱟ, ᱦᱮᱸ ᱥᱮ ᱵᱟᱝ? ᱢᱮᱱᱠᱷᱟᱱ ᱛᱤᱦᱤᱧᱟᱜ ᱫᱤᱱ ᱱᱚᱣᱟ ᱥᱟᱸᱫᱮᱥ ᱡᱟᱦᱟᱸᱴᱟᱜ ᱵᱚᱱ ᱧᱮᱞᱮᱫ ᱞᱟᱹᱜᱤᱫ ᱱᱟᱦᱟᱜ, ᱟᱸᱡᱚᱢᱮᱫ ᱞᱟᱹᱜᱤᱫ ᱱᱟᱦᱟᱜ, ᱚᱱᱟ ᱧᱮᱞ ᱠᱟᱛᱮ ᱟᱵᱚᱣᱟᱜ ᱱᱚᱡᱚᱨᱤᱭᱟ ᱥᱮ ᱪᱮᱫ ᱠᱚ ᱢᱮᱛᱟᱜᱼᱟ, ᱟᱵᱚᱣᱟᱜ ᱫᱨᱤᱥᱴᱤᱠᱳᱱ ᱵᱚᱫᱚᱞᱚᱜ ᱛᱟᱵᱚᱱ ᱞᱟᱹᱜᱤᱫ᱾ ᱱᱩᱠᱩ ᱨᱮᱱ ᱪᱮᱞᱟ ᱱᱤᱛ ᱫᱷᱟᱹᱵᱤᱡ, ᱡᱤᱥᱩ ᱨᱮᱱ ᱪᱮᱞᱟ ᱱᱤᱛ ᱫᱷᱟᱹᱵᱤᱡ ᱮᱠᱮᱱ ᱠᱚ ᱧᱮᱞ ᱟᱹᱜᱩ ᱟᱠᱟᱫ ᱛᱟᱦᱮᱱᱟ, ᱢᱮᱱᱠᱷᱟᱱ ᱛᱤᱦᱤᱧᱟᱜ ᱫᱤᱱ ᱨᱮ ᱩᱱᱠᱩᱣᱟᱜ ᱱᱚᱡᱚᱨᱤᱭᱟ ᱵᱚᱫᱚᱞᱚᱜ ᱞᱟᱹᱜᱤᱫ᱾ ᱱᱤᱛ ᱫᱷᱟᱹᱵᱤᱡ ᱫᱚ ᱩᱱᱠᱩ ᱫᱚ ᱮᱠᱮᱱ ᱧᱮᱧᱮᱞ ᱦᱚᱲ ᱠᱚ ᱛᱟᱦᱮᱸ ᱠᱟᱱᱟ, ᱢᱮᱱᱠᱷᱟᱱ ᱛᱤᱦᱤᱧ ᱵᱟᱫ ᱩᱱᱠᱩ ᱫᱚ ᱟᱴᱠᱟᱨ ᱧᱟᱢ ᱦᱚᱲ ᱠᱚ ᱦᱩᱭᱩᱜᱼᱟ᱾ ᱱᱚᱣᱟ ᱜᱮ ᱡᱤᱥᱩ ᱢᱟᱹᱥᱤ ᱠᱷᱚᱡᱚᱜ ᱠᱟᱱᱟ, ᱥᱮ ᱱᱚᱣᱟ ᱜᱮ ᱤᱥᱚᱨᱮ ᱠᱷᱚᱡᱚᱜ ᱠᱟᱱᱟ, ᱡᱮ ᱟᱵᱚ ᱫᱚ ᱟᱵᱚᱣᱟᱜ ᱢᱚᱱᱮ ᱛᱮ, ᱟᱵᱚᱣᱟᱜ ᱡᱤᱭᱚᱱ ᱨᱮ ᱟᱴᱠᱟᱨ ᱠᱟᱛᱮ ᱩᱱᱤ ᱯᱨᱚᱛᱤ ᱛᱮ ᱡᱟᱦᱟᱱᱟᱜ ᱱᱤᱨᱱᱚᱭ ᱵᱚᱱ ᱦᱟᱛᱟᱣ, ᱵᱚᱞᱮ ᱩᱱᱠᱩ ᱟᱵᱚ ᱵᱚᱱ ᱯᱟᱹᱛᱭᱟᱹᱜ ᱠᱟᱱᱟ ᱥᱮ ᱵᱟᱵᱚᱱ ᱯᱟᱹᱛᱭᱟᱹᱜ ᱠᱟᱱᱟ᱾ ᱮᱠᱮᱱ ᱩᱱᱤᱭᱟᱜ ᱦᱟᱦᱟᱲᱟ ᱠᱟᱹᱢᱤ ᱮᱴᱟᱜ ᱦᱚᱲᱟᱜ ᱡᱤᱭᱚᱱ ᱨᱮ ᱧᱮᱞ ᱠᱟᱛᱮ ᱫᱚ ᱵᱟᱝ, ᱢᱮᱱᱠᱷᱟᱱ ᱚᱱᱟ ᱦᱚᱸ ᱮᱴᱟᱜ ᱦᱚᱲᱟᱜ ᱠᱟᱹᱢᱤ ᱨᱮᱵᱚᱱ, ᱩᱱᱤᱭᱟᱜ ᱦᱟᱦᱟᱲᱟ ᱠᱟᱹᱢᱤ ᱵᱚᱱ ᱧᱮᱞᱮᱫ ᱠᱟᱱ ᱠᱷᱟᱡ, ᱚᱱᱟ ᱦᱚᱸ ᱟᱹᱰᱤ ᱵᱮᱥ ᱠᱟᱛᱷᱟ ᱠᱟᱱᱟ, ᱢᱚᱡᱽ ᱜᱮᱭᱟ, ᱚᱱᱟᱛᱮ ᱟᱵᱚᱣᱟᱜ ᱯᱟᱹᱛᱭᱟᱹᱣ ᱡᱟᱹᱥᱛᱤᱜ ᱠᱟᱱᱟ᱾ ᱢᱮᱱᱠᱷᱟᱱ ᱵᱷᱟᱹᱜᱟᱱ ᱠᱟᱱᱟ ᱵᱚᱱ ᱡᱩᱫᱤ ᱟᱵᱚᱣᱟᱜ ᱡᱤᱭᱚᱱ ᱨᱮ ᱚᱱᱠᱟᱱᱟᱜ ᱜᱷᱚᱴᱚᱱᱟ ᱦᱩᱭᱩᱜ ᱠᱟᱱ ᱟᱨ ᱚᱱᱟᱛᱮ ᱟᱵᱚᱣᱟᱜ ᱯᱟᱹᱛᱭᱟᱹᱣ ᱵᱟᱲᱦᱟᱜ ᱠᱟᱱ ᱛᱟᱵᱚᱱ, ᱴᱷᱤᱠ ᱜᱮᱭᱟ᱾ ᱛᱮᱦᱮᱧ ᱫᱚ ᱯᱮᱭᱟ ᱡᱤᱱᱤᱥ ᱵᱚᱱ ᱧᱮᱞᱟ᱾ ᱯᱟᱹᱦᱤᱞᱟᱜ ᱫᱚ ᱠᱟᱱᱟ ᱡᱮ ᱱᱚᱣᱟ ᱦᱚᱭ ᱫᱟᱜ ᱨᱮ ᱡᱤᱥᱩ ᱢᱟᱹᱥᱤ ᱜᱮ ᱟᱡ ᱨᱮᱱ ᱪᱮᱞᱟᱭ ᱤᱫᱤ ᱞᱮᱫ ᱠᱚᱣᱟ᱾ ᱪᱮᱫ ᱞᱮᱠᱟ ᱚᱱᱟ ᱟᱨ ᱵᱚᱱ ᱢᱤᱫ ᱫᱚᱢ ᱯᱟᱲᱦᱟᱣ ᱱᱚᱣᱟ ᱠᱟᱹᱞᱤ, ᱢᱟᱨᱠ ᱚᱞ ᱟᱠᱟᱫ ᱵᱷᱟᱜᱮ ᱥᱚᱢᱵᱟᱫ 4 ᱦᱟᱹᱴᱤᱧ, ᱚᱱᱟ ᱨᱮᱱᱟᱜ 35 ᱠᱟᱹᱞᱤ ᱠᱷᱚᱱ 36 ᱠᱟᱹᱞᱤ ᱦᱟᱹᱵᱤᱡ᱾ ᱮᱱ ᱦᱤᱞᱳᱜ ᱟᱹᱭᱩᱵ ᱛᱚᱨᱟ ᱡᱤᱥᱩ ᱫᱚᱭ ᱢᱮᱛᱟᱫ ᱠᱚᱣᱟ, "ᱫᱮᱞᱟ, ᱦᱟᱱᱟ ᱥᱟ ᱵᱚᱱ ᱯᱟᱨᱚᱢ ᱪᱟᱞᱟᱜᱼᱟ᱾" ᱩᱱᱠᱩ ᱫᱚ ᱜᱟᱫᱮᱞ ᱦᱚᱲ ᱠᱚ ᱵᱟᱹᱜᱤᱭᱟᱫ ᱠᱚᱣᱟ ᱟᱨ ᱞᱟᱹᱣᱠᱟᱹ ᱨᱮ ᱩᱱᱤ ᱪᱮᱫ ᱞᱮᱠᱟᱭ ᱛᱟᱦᱮᱸ ᱠᱟᱱ, ᱮᱱᱠᱟ ᱜᱮᱠᱚ ᱤᱫᱤ ᱛᱚᱨᱟ ᱠᱮᱫᱮᱭᱟ᱾ ᱩᱱᱤ ᱥᱟᱶᱨᱮ ᱮᱴᱟᱜ ᱞᱟᱹᱣᱠᱟᱹ ᱠᱚᱦᱚᱸ ᱛᱟᱦᱮᱸ ᱠᱟᱱᱟ᱾ ᱴᱷᱤᱠ ᱜᱮᱭᱟ? ᱡᱤᱥᱩᱭ ᱢᱮᱛᱟᱜ ᱠᱚᱣᱟ, "ᱦᱟᱱᱟ ᱟᱲᱮ ᱫᱮᱞᱟ᱾" ᱫᱤᱱ ᱵᱷᱳᱨ ᱡᱤᱥᱩ ᱫᱚ ᱡᱟᱦᱟᱸ ᱛᱤᱱᱟᱹᱜ ᱩᱱᱠᱩ ᱜᱟᱫᱮᱞ ᱵᱷᱤᱲ ᱠᱚ ᱛᱟᱦᱮᱸ ᱠᱟᱱ, ᱩᱱᱠᱩᱭ ᱯᱨᱚᱪᱟᱨᱟᱫ ᱠᱚᱣᱟ ᱟᱨ ᱤᱱᱟᱹ ᱛᱟᱭᱚᱢ ᱟᱡ ᱨᱮᱱ ᱪᱮᱞᱟ ᱠᱚᱦᱚᱸᱭ ᱞᱟᱹᱭ ᱵᱩᱡᱷᱟᱹᱣᱟᱫ ᱠᱚᱣᱟ, ᱵᱚᱞᱮ, ᱱᱚᱣᱟ ᱤᱧ ᱪᱮᱫ ᱤᱧ ᱞᱟᱹᱭ ᱠᱮᱫ, ᱚᱱᱟ ᱨᱮᱱᱟᱜ ᱢᱚᱛᱞᱚᱵ ᱫᱚ ᱪᱮᱫ ᱠᱟᱱᱟ, ᱱᱩᱠᱩ ᱵᱷᱤᱲ ᱠᱚ ᱪᱮᱫ ᱤᱧ ᱠᱟᱛᱷᱟᱧ ᱞᱟᱹᱭᱟᱫ ᱠᱚ, ᱚᱱᱟ ᱨᱮᱱᱟᱜ ᱢᱚᱛᱞᱚᱵ ᱡᱚᱥ ᱠᱟᱛᱷᱟ ᱛᱮᱫ ᱫᱚ ᱪᱮᱫ ᱠᱟᱱᱟ, ᱚᱱᱟ ᱠᱚᱭ ᱞᱟᱹᱭ ᱵᱩᱡᱷᱟᱹᱣᱟᱫ ᱠᱚ ᱛᱟᱦᱮᱱᱟ᱾ ᱟᱨ ᱞᱟᱸᱜᱟᱣ ᱟᱠᱟᱱ ᱛᱟᱦᱮᱱᱟ ᱡᱤᱥᱩ ᱢᱟᱹᱥᱤ ᱫᱚ᱾ ᱱᱤᱱᱟᱹᱜ ᱜᱮ ᱵᱷᱤᱲ ᱠᱚ ᱛᱟᱦᱮᱸ ᱠᱟᱱᱟ ᱡᱮ ᱩᱱᱤ ᱫᱚ ᱩᱱᱠᱩ ᱛᱟᱞᱟ ᱨᱮᱫᱚ ᱵᱟᱭ ᱛᱟᱦᱮᱸ ᱠᱟᱱᱟ, ᱢᱮᱱᱠᱷᱟᱱ ᱩᱱᱤ ᱫᱚ ᱫᱟᱹᱨᱭᱟᱹᱣ ᱨᱮ ᱞᱟᱹᱣᱠᱟᱹ ᱨᱮ ᱫᱮᱡ ᱠᱟᱛᱮ ᱚᱸᱰᱮ ᱠᱷᱚᱱ ᱦᱚᱦᱚ ᱦᱚᱦᱚ ᱛᱮ ᱩᱱᱠᱩ ᱫᱚᱭ ᱞᱟᱹᱭ ᱟᱠᱚ ᱠᱟᱱ ᱛᱟᱦᱮᱱᱟ᱾ ᱟᱨ ᱤᱱᱟᱹ ᱵᱟᱫᱽ ᱜᱮ ᱱᱚᱣᱟ ᱜᱷᱚᱴᱚᱱᱟ ᱫᱚᱵᱚᱱ ᱧᱮᱞ ᱮᱫᱟ ᱡᱮ ᱡᱤᱥᱩ ᱢᱟᱹᱥᱤ ᱢᱮᱛᱟᱜ ᱠᱚᱣᱟ, "ᱫᱮᱞᱟ, ᱦᱟᱱᱟ ᱟᱲᱮ ᱫᱮᱞᱟ᱾" ᱟᱨ ᱩᱱᱠᱩ ᱠᱚ ᱟᱸᱡᱚᱢ ᱠᱮᱫ ᱛᱟᱭᱟ᱾ ᱪᱮᱫ ᱱᱤᱭᱟᱹ ᱠᱚ ᱛᱟᱞᱟᱨᱮ ᱚᱠᱚᱭᱴᱟᱜ ᱦᱚᱸ ᱡᱟᱦᱟᱸᱭ ᱠᱚ ᱛᱟᱦᱮᱸ ᱠᱟᱱ ᱛᱟᱦᱮᱸ ᱩᱱᱤ ᱨᱮᱱ ᱪᱮᱞᱟ, ᱡᱟᱦᱟᱱᱟᱜ ᱜᱟᱞᱟᱛ ᱠᱚ ᱠᱟᱹᱢᱤ ᱞᱮᱫᱟ ᱥᱮ ᱡᱟᱦᱟᱱᱟᱜ ᱵᱟᱹᱲᱤᱡ ᱠᱚ ᱠᱟᱹᱢᱤ ᱟᱠᱟᱫ ᱛᱟᱦᱮᱱᱟ? ᱡᱚᱵᱟᱵ ᱠᱟᱱᱟ ᱵᱟᱝ, ᱚᱠᱚᱭ ᱦᱚᱸ ᱵᱟᱠᱚ ᱠᱟᱹᱢᱤ ᱟᱠᱟᱫ ᱛᱟᱦᱮᱱᱟ᱾ ᱡᱚᱛᱚ ᱩᱱᱤᱭᱟᱜ ᱠᱟᱛᱷᱟ ᱠᱚ ᱟᱸᱡᱚᱢ ᱞᱮᱫ ᱛᱟᱭᱟ, ᱦᱮᱸ ᱥᱮ ᱵᱟᱝ? ᱛᱟ ᱨᱮᱦᱚᱸ ᱱᱚᱣᱟ ᱦᱚᱭ ᱫᱟᱜ ᱦᱮᱡ ᱮᱱᱟ ᱩᱱᱠᱩᱣᱟᱜ ᱡᱤᱭᱚᱱ ᱨᱮ᱾ ᱱᱚᱣᱟ ᱡᱤᱱᱤᱥ ᱛᱮ ᱱᱚᱣᱟ ᱵᱚᱱ ᱪᱮᱫ ᱫᱟᱲᱮᱭᱟᱜ ᱠᱟᱱᱟ ᱡᱮ ᱟᱵᱚᱣᱟᱜ ᱡᱤᱭᱚᱱ ᱨᱮ ᱦᱚᱭ ᱫᱟᱜ ᱟᱭᱢᱟ ᱫᱷᱚᱢ ᱟᱵᱚᱣᱟᱜ ᱵᱟᱹᱲᱤᱡ ᱠᱟᱹᱢᱤ ᱠᱷᱟᱹᱛᱤᱨ ᱛᱮᱦᱚᱸ ᱦᱤᱡᱩᱜ ᱜᱮᱭᱟ᱾ ᱟᱵᱚ ᱤᱥᱚᱨ ᱵᱟᱵᱟ ᱟᱵᱚ ᱡᱟᱦᱟᱱᱟᱜ ᱵᱩᱡᱷᱟᱹᱣ ᱦᱚᱪᱚ ᱵᱚᱱ ᱞᱟᱹᱜᱤᱫ, ᱪᱮᱫ ᱟᱵᱚᱱ ᱞᱟᱹᱜᱤᱫ ᱚᱱᱠᱟᱱᱟᱜ ᱦᱚᱭ ᱫᱟᱜ ᱮ ᱟᱹᱜᱩᱭᱟ᱾ ᱢᱮᱱᱠᱷᱟᱱ ᱟᱭᱢᱟ ᱫᱷᱚᱢ ᱟᱵᱚ ᱡᱟᱦᱟᱱᱟᱜ ᱵᱟᱵᱚᱱ ᱜᱟᱹᱞᱛᱤ ᱟᱠᱟᱫ ᱨᱮᱦᱚᱸ ᱱᱚᱝᱠᱟᱱᱟᱜ ᱦᱚᱭ ᱫᱟᱜ ᱦᱮᱡ ᱫᱟᱲᱮᱭᱟᱜᱼᱟ, ᱴᱷᱤᱠ ᱜᱮᱭᱟ᱾ ᱟᱨ ᱪᱮᱫ ᱞᱮᱠᱟ ᱱᱩᱠᱩ, ᱱᱩᱭ ᱨᱮᱱ ᱪᱮᱞᱟ ᱠᱚ ᱛᱟᱦᱮᱸ ᱠᱟᱱ ᱡᱤᱥᱩ ᱢᱟᱹᱥᱤ ᱨᱮᱱ, ᱩᱱᱠᱩ ᱫᱚ ᱪᱮᱫ ᱦᱚᱸ ᱵᱟᱠᱚ ᱜᱟᱹᱞᱛᱤ ᱟᱠᱟᱫ ᱛᱟᱦᱮᱱᱟ, ᱢᱮᱱᱠᱷᱟᱱ ᱱᱚᱣᱟ ᱦᱚᱭ ᱫᱟᱜ ᱠᱚ ᱱᱩᱠᱩ ᱯᱟᱲᱟᱣᱟᱫ ᱠᱚᱣᱟ᱾ ᱟᱨ ᱱᱚᱣᱟ ᱡᱤᱱᱤᱥ ᱛᱮ ᱱᱤᱭᱟᱹ ᱜᱮᱵᱚᱱ ᱪᱮᱫ ᱫᱟᱲᱮᱭᱟᱜ ᱠᱟᱱᱟ ᱡᱮ ᱡᱤᱥᱩ ᱢᱟᱹᱥᱤ ᱜᱮ ᱛᱟᱦᱮᱸ ᱠᱟᱱᱟ ᱡᱟᱦᱟᱸᱭ ᱫᱚ ᱩᱱᱠᱩ ᱡᱟᱱ ᱵᱩᱡᱽ ᱠᱟᱛᱮ ᱱᱚᱣᱟ ᱦᱚᱭ ᱫᱟᱜ ᱨᱮ ᱯᱟᱲᱟᱣ ᱦᱚᱪᱚ ᱠᱮᱫ ᱠᱚᱣᱟ᱾ ᱟᱨ ᱚᱱᱟ ᱯᱤᱪᱷᱮ ᱩᱱᱤᱭᱟᱜ ᱟᱹᱰᱤ ᱢᱟᱨᱟᱝ ᱠᱟᱨᱚᱱ ᱛᱟᱦᱮᱸ ᱠᱟᱱ ᱛᱟᱭᱟ, ᱴᱷᱤᱠ ᱜᱮᱭᱟ᱾ ᱟᱨ ᱱᱚᱣᱟ ᱦᱚᱭ ᱫᱟᱜ ᱫᱚ ᱰᱮᱫ ᱰᱮᱫ ᱦᱚᱭ ᱫᱟᱜ ᱫᱚ ᱵᱟᱝ ᱛᱟᱦᱮᱸ ᱠᱟᱱᱟ, ᱟᱹᱰᱤ ᱢᱟᱨᱟᱝ ᱦᱚᱭ ᱫᱟᱜ ᱛᱟᱦᱮᱸ ᱠᱟᱱᱟ᱾ ᱟᱨ ᱱᱚᱣᱟ ᱡᱮ ᱞᱟᱹᱣᱠᱟᱹ ᱨᱮᱠᱚ ᱫᱮᱡ ᱠᱟᱱ ᱛᱟᱦᱮᱸᱱ, ᱡᱚᱛᱚ ᱪᱮᱞᱟ ᱤᱱᱟᱹ ᱞᱟᱹᱣᱠᱟᱹ ᱨᱮᱜᱮ ᱠᱚ ᱛᱟᱦᱮᱸ ᱠᱟᱱᱟ, ᱡᱤᱥᱩ ᱢᱟᱹᱥᱤ ᱦᱚᱸ ᱤᱱᱟᱹ ᱞᱟᱹᱣᱠᱟᱹ ᱨᱮᱜᱮ ᱛᱟᱦᱮᱸ ᱠᱟᱱᱟ᱾ ᱛᱟᱨ ᱢᱟᱱᱮ 12ᱴᱤ ᱪᱮᱞᱟ ᱟᱨ ᱡᱤᱥᱩ ᱢᱟᱹᱥᱤ ᱢᱤᱞᱟᱹᱣ ᱠᱟᱛᱮ 13 ᱦᱚᱲ, ᱢᱟᱱᱮ 13 ᱦᱚᱲ ᱱᱚᱣᱟ ᱞᱟᱹᱣᱠᱟᱹ ᱨᱮᱠᱚ ᱛᱟᱦᱮᱸ ᱠᱟᱱᱟ᱾ ᱟᱨ ᱛᱟᱨ ᱢᱟᱱᱮ ᱢᱟᱨᱟᱝ ᱜᱮ ᱞᱟᱹᱣᱠᱟᱹ ᱛᱟᱦᱮᱸ ᱠᱟᱱᱟ᱾ ᱢᱮᱱᱠᱷᱟᱱ ᱤᱱᱟᱹᱜ ᱡᱳᱨ ᱛᱮᱜᱮ ᱚᱱᱟ ᱦᱚᱭ ᱫᱟᱜ ᱦᱤᱡᱩᱜ ᱠᱟᱱ ᱛᱟᱦᱮᱱᱟ ᱡᱮ ᱩᱱᱠᱩᱣᱟᱜ ᱞᱟᱹᱣᱠᱟᱹ ᱫᱚ ᱰᱩᱵᱟᱹᱜ ᱰᱩᱵᱟᱹᱜ ᱞᱮᱠᱟ ᱦᱩᱭᱩᱜ ᱠᱟᱱ ᱛᱟᱦᱮᱱᱟ᱾ ᱟᱨ ᱱᱩᱠᱩ ᱪᱮᱞᱟ ᱠᱚ ᱢᱚᱫᱽᱫᱷᱮ ᱨᱮ ᱠᱩᱪᱷ ᱮᱠ ᱪᱮᱞᱟ ᱫᱚᱠᱚ ᱛᱟᱦᱮᱸ ᱠᱟᱱᱟ ᱡᱟᱦᱟᱸᱭ ᱫᱚ ᱠᱟᱹᱴᱤᱡ ᱠᱷᱚᱱ ᱜᱮ ᱱᱩᱠᱩ ᱦᱟᱹᱠᱩ ᱥᱟᱥᱟᱵ ᱠᱚ ᱛᱟᱦᱮᱸ ᱠᱟᱱ, ᱩᱱᱠᱩ ᱨᱮᱱ ᱜᱤᱫᱽᱨᱟᱹ ᱠᱚ ᱛᱟᱦᱮᱸ ᱠᱟᱱ, ᱦᱮᱸ ᱥᱮ ᱵᱟᱝ? ᱟᱨ ᱩᱱᱠᱩ ᱫᱚ ᱠᱟᱹᱴᱤᱡ ᱠᱷᱚᱱ ᱜᱮ ᱱᱚᱝᱠᱟᱱᱟᱜ ᱤᱭᱟᱹ ᱫᱚᱠᱚ ᱧᱮᱞ ᱵᱟᱲᱟ ᱟᱠᱟᱫ, ᱦᱚᱭ ᱫᱟᱜ ᱠᱚ ᱧᱮᱞ ᱵᱟᱲᱟ ᱟᱠᱟᱫ ᱛᱟᱦᱮᱱ ᱜᱮᱭᱟ᱾ ᱱᱚᱝᱠᱟᱱᱟᱜ ᱦᱚᱭ ᱫᱟᱜ ᱨᱮ ᱟᱭᱢᱟ ᱫᱷᱟᱣ ᱠᱚ ᱯᱟᱲᱟᱣ ᱵᱟᱲᱟ ᱟᱠᱟᱱ ᱛᱟᱦᱮᱱ ᱜᱮᱭᱟ ᱯᱟᱥᱮᱡ᱾ ᱟᱨ ᱱᱚᱝᱠᱟ ᱪᱮᱫ ᱞᱮᱠᱟ ᱵᱟᱧᱪᱟᱣ ᱦᱩᱭᱩᱜᱼᱟ ᱥᱮ ᱚᱠᱟᱴᱟᱜ ᱦᱚᱭ ᱫᱟᱜ ᱡᱚᱠᱷᱟᱱ ᱚᱲᱟᱜ ᱛᱮ ᱪᱟᱞᱟᱣ ᱦᱩᱭᱩᱜᱼᱟ, ᱚᱱᱟ ᱫᱟᱹᱨᱭᱟᱹᱣ ᱨᱮ ᱛᱟᱦᱮᱱ ᱫᱚ ᱠᱷᱟᱛᱨᱟ ᱜᱮᱭᱟ, ᱚᱱᱟ ᱠᱚ ᱵᱟᱲᱟᱭ ᱠᱟᱱ ᱛᱟᱦᱮᱱ ᱜᱮᱭᱟ᱾ ᱟᱨ ᱚᱱᱟ ᱤᱭᱟᱹᱛᱮ ᱡᱚᱛᱚ ᱪᱮᱫ ᱞᱮᱠᱟ ᱠᱚ ᱵᱚᱛᱚᱨᱮᱱ, ᱚᱱᱟ ᱦᱤᱥᱟᱹᱵ ᱛᱮᱫᱚ ᱱᱚᱣᱟ ᱫᱚ ᱟᱹᱰᱤ ᱢᱟᱨᱟᱝ ᱛᱮᱫ ᱜᱮ ᱛᱟᱦᱮᱸ ᱠᱟᱱᱟ᱾ ᱱᱚᱝᱠᱟᱱᱟᱜ ᱦᱚᱭ ᱫᱟᱜ ᱡᱚᱠᱷᱟᱱ ᱫᱚ ᱯᱟᱥᱮᱡ ᱱᱤᱭᱟᱹ ᱞᱟᱦᱟ ᱨᱮᱫᱚ ᱡᱟᱦᱟᱸ ᱛᱤᱱᱟᱹᱜ ᱫᱷᱚᱢ ᱜᱮ ᱩᱱᱤ ᱨᱮᱱ ᱪᱮᱞᱟ ᱠᱚ ᱟᱠᱚ ᱮᱥᱠᱟᱨ ᱦᱟᱹᱠᱩ ᱥᱟᱵ ᱡᱚᱠᱷᱟᱱ ᱠᱚ ᱯᱟᱲᱟᱣ ᱵᱟᱲᱟᱣ ᱟᱠᱟᱱ, ᱩᱱᱠᱩ ᱫᱚ ᱯᱟᱥᱮᱡ ᱠᱚ ᱨᱩᱣᱟᱹᱲ ᱪᱟᱞᱟᱜᱼᱟ, ᱟᱲᱮ ᱛᱮᱠᱚ ᱪᱟᱞᱟᱜᱼᱟ, ᱞᱟᱹᱣᱠᱟᱹ ᱠᱚ ᱛᱚᱞ ᱠᱟᱛᱟ ᱠᱚᱣᱟ ᱟᱨ ᱚᱲᱟᱜ ᱨᱮᱠᱚ ᱡᱤᱨᱟᱹᱜᱼᱟ᱾ ᱟᱫᱚ ᱱᱩᱱᱟᱹᱜ ᱢᱟᱨᱟᱝ ᱡᱮ ᱦᱚᱭ ᱫᱟᱜ ᱦᱮᱡ ᱮᱱ, ᱱᱚᱣᱟ ᱨᱮᱱᱟᱜ ᱢᱟᱱᱮ ᱜᱮ ᱱᱤᱭᱟᱹ ᱛᱟᱦᱮᱸ ᱠᱟᱱᱟ, ᱵᱚᱞᱮ ᱱᱩᱠᱩ ᱪᱮᱞᱟ ᱠᱚ ᱵᱩᱡᱷᱟᱹᱣ ᱫᱟᱲᱮᱭᱟᱜ ᱡᱮ ᱱᱤᱛᱚᱜ ᱫᱚ ᱩᱱᱠᱩᱣᱟᱜ ᱡᱤᱭᱚᱱ ᱫᱚ ᱥᱟᱹᱨᱤ ᱥᱟᱹᱨᱤ ᱜᱮ ᱠᱷᱟᱛᱨᱟ ᱨᱮ ᱢᱮᱱᱟᱜ ᱛᱟᱠᱚᱣᱟ᱾ ᱩᱱᱠᱩ ᱫᱚᱠᱚ ᱵᱚᱛᱚᱨ ᱮᱱᱟ ᱡᱚᱛᱚ ᱦᱚᱲ᱾ ᱡᱤᱥᱩᱭ ᱛᱟᱦᱮᱸ ᱠᱟᱱᱟ ᱩᱱᱠᱩ ᱥᱟᱶᱛᱮ, ᱛᱟᱨ ᱦᱚᱸ ᱱᱚᱣᱟ ᱛᱩᱯᱷᱟᱱ ᱦᱮᱡ ᱮᱱᱟ, ᱱᱚᱣᱟ ᱦᱚᱭ ᱫᱟᱜ ᱦᱮᱡ ᱮᱱᱟ ᱩᱱᱠᱩᱣᱟᱜ ᱡᱤᱭᱚᱱ ᱨᱮ᱾ ᱛᱟᱨ ᱢᱟᱱᱮ ᱟᱵᱚᱣᱟᱜ ᱡᱤᱭᱚᱱ ᱨᱮ ᱱᱚᱣᱟ ᱞᱟᱹᱜᱤᱫ ᱫᱚ ᱱᱤᱭᱟᱹ ᱜᱮᱵᱚᱱ ᱪᱮᱫ ᱫᱟᱲᱮᱭᱟᱜᱼᱟ ᱡᱮ ᱡᱤᱥᱩ ᱢᱟᱹᱥᱤ ᱟᱵᱚᱣᱟᱜ ᱡᱤᱭᱚᱱ ᱨᱮ ᱛᱟᱦᱮᱱ ᱡᱚᱠᱷᱟᱱ ᱦᱚᱸ ᱟᱭᱢᱟ ᱫᱚᱢ ᱦᱩᱭ ᱫᱟᱲᱮᱭᱟᱜᱼᱟ ᱡᱮ ᱱᱚᱝᱠᱟᱱᱟᱜ ᱦᱚᱭ ᱫᱟᱜ ᱟᱵᱚᱣᱟᱜ ᱡᱤᱭᱚᱱ ᱨᱮ ᱦᱤᱡᱩᱜ, ᱱᱚᱝᱠᱟᱱᱟᱜ ᱯᱚᱨᱤᱥᱛᱷᱤᱛᱤ ᱡᱟᱦᱟᱸ ᱨᱮᱫᱚ ᱟᱵᱚ ᱵᱚᱱ ᱟᱹᱭᱠᱟᱹᱣᱟ ᱵᱚᱞᱮ ᱱᱤᱛᱚᱜ ᱫᱚᱵᱚᱱ ᱪᱟᱵᱟᱭᱮᱱᱟ ᱥᱮ ᱟᱵᱚᱣᱟᱜ ᱡᱤᱭᱚᱱ ᱠᱷᱟᱛᱨᱟ ᱨᱮ ᱢᱮᱱᱟᱜ ᱛᱟᱵᱚᱱᱟ, ᱚᱱᱟ ᱦᱩᱭ ᱫᱟᱲᱮᱭᱟᱜᱼᱟ, ᱴᱷᱤᱠ ᱜᱮᱭᱟ᱾ ᱟᱨ ᱟᱵᱚ ᱫᱚ ᱦᱩᱭ ᱫᱟᱲᱮᱭᱟᱜᱼᱟ ᱱᱩᱠᱩ ᱪᱮᱞᱟ ᱪᱮᱫ ᱞᱮᱠᱟ ᱠᱚ ᱵᱚᱛᱚᱨ ᱠᱟᱱ ᱛᱟᱦᱮᱱ, ᱡᱤᱱᱫᱮᱜᱤ ᱵᱷᱳᱨ ᱡᱟᱦᱟᱸᱭ ᱪᱮᱞᱟ ᱫᱚ, ᱡᱤᱵᱚᱱ ᱵᱷᱳᱨ ᱡᱟᱦᱟᱸᱭ ᱪᱮᱞᱟ ᱫᱚ ᱱᱚᱣᱟ ᱫᱟᱜ ᱨᱮᱠᱚ ᱛᱟᱦᱮᱸ ᱠᱟᱱ, ᱫᱟᱜ ᱨᱮᱠᱚ ᱠᱟᱹᱢᱤᱭᱮᱫ ᱠᱷᱟᱱ, ᱩᱱᱠᱩ ᱵᱚᱛᱚᱨ ᱛᱮᱠᱚ ᱛᱷᱟᱨ ᱛᱷᱟᱨᱟᱜ ᱠᱟᱱᱟ ᱱᱤᱛᱚᱜ᱾ ᱚᱱᱟ ᱦᱤᱥᱟᱹᱵ ᱛᱮ ᱟᱵᱚ ᱦᱚᱸ ᱟᱭᱢᱟ ᱫᱷᱚᱢ ᱦᱩᱭ ᱫᱟᱲᱮᱭᱟᱜᱼᱟ ᱯᱟᱥᱮᱡ ᱪᱮᱫ ᱠᱚ ᱡᱤᱱᱤᱥ ᱫᱚ ᱟᱵᱚ ᱟᱹᱰᱤ ᱠᱟᱹᱴᱤᱡ ᱵᱚᱱ ᱢᱮᱛᱟᱣᱟᱜ ᱠᱟᱱ, ᱚᱱᱟ ᱠᱚ ᱡᱤᱱᱤᱥ ᱦᱚᱛᱮ ᱛᱮᱜᱮ ᱟᱵᱚᱣᱟᱜ ᱡᱤᱭᱚᱱ ᱨᱮ ᱱᱚᱝᱠᱟᱱᱟᱜ ᱠᱷᱟᱛᱨᱟ ᱦᱮᱡ ᱫᱟᱲᱮᱭᱟᱜᱼᱟ, ᱡᱟᱦᱟᱸ ᱫᱚ ᱟᱵᱚ ᱵᱚᱱ ᱟᱹᱭᱠᱟᱹᱣᱟ ᱢᱤᱫ ᱜᱷᱟᱹᱲᱤ ᱞᱟᱹᱜᱤᱫ ᱵᱚᱞᱮ ᱟᱵᱚ ᱫᱚᱵᱚᱱ ᱪᱟᱵᱟᱭᱮᱱᱟ, ᱥᱮ ᱟᱵᱚ ᱱᱤᱛᱚᱜ ᱫᱚ ᱟᱵᱚ ᱫᱚ ᱪᱮᱫ ᱦᱚᱸ ᱵᱟᱝ ᱦᱩᱭ ᱫᱟᱲᱮᱭᱟᱜᱼᱟ ᱟᱵᱚᱣᱟᱜ ᱫᱚ᱾ ᱟᱭᱢᱟ ᱫᱚᱢ ᱱᱚᱝᱠᱟ ᱦᱮᱡ ᱫᱟᱲᱮᱭᱟᱜᱼᱟ, ᱴᱷᱤᱠ ᱜᱮᱭᱟ᱾ ᱱᱤᱛ ᱫᱷᱟᱹᱵᱤᱡ ᱟᱭᱢᱟ ᱯᱚᱭᱥᱟ ᱵᱚᱱ ᱡᱚᱜᱟᱣ ᱟᱹᱜᱩ ᱟᱠᱟᱫᱼᱟ, ᱢᱟᱱ ᱞᱤᱭᱟ, ᱩᱫᱟᱦᱚᱨᱚᱱ ᱠᱮ ᱛᱚᱨ ᱯᱮ, ᱟᱭᱢᱟ ᱯᱚᱭᱥᱟ ᱵᱚᱱ ᱡᱚᱜᱟᱣ ᱟᱹᱜᱩ ᱟᱠᱟᱫᱟ, ᱢᱮᱱᱠᱷᱟᱱ ᱱᱚᱝᱠᱟ ᱵᱟᱨ ᱦᱚᱲ ᱜᱟᱱ ᱠᱤᱱ ᱨᱩᱣᱟᱹᱭᱮᱱᱟ ᱚᱲᱟᱜ ᱨᱮ, ᱡᱮ ᱡᱚᱛᱚ ᱯᱚᱭᱥᱟ ᱪᱟᱵᱟ ᱩᱛᱟᱹᱨᱮᱱ ᱛᱟᱵᱚᱱᱟ᱾ ᱥᱮ ᱡᱟᱦᱟᱸᱭ ᱦᱚᱲ ᱱᱤᱛᱚᱜ ᱞᱟᱸᱫᱟ ᱵᱟᱲᱟᱭᱮᱢ ᱧᱮᱞᱮ ᱠᱟᱱ ᱛᱟᱦᱮᱱᱟ, ᱚᱱᱠᱟᱭ ᱨᱩᱣᱟᱹᱭᱮᱱᱟ ᱟᱯᱱᱟᱨ ᱦᱚᱲ, ᱵᱚᱞᱮ ᱩᱱᱤ ᱵᱷᱟᱵᱽᱱᱟ ᱛᱮ ᱵᱚᱞᱮ ᱟᱹᱭᱠᱟᱹᱣ ᱠᱮᱫᱟ ᱱᱤᱛᱚᱜ ᱪᱟᱵᱟᱭᱮᱱ ᱛᱤᱧ ᱡᱚᱛᱚ ᱡᱤᱱᱤᱥ᱾ ᱡᱚᱛᱚ ᱦᱚᱨ ᱪᱟᱵᱟᱭᱮᱱ ᱛᱤᱧᱟᱹ᱾ ᱟᱭᱢᱟ ᱫᱚᱢ ᱱᱚᱝᱠᱟᱱᱟᱜ ᱯᱚᱨᱤᱥᱛᱷᱤᱛᱤ ᱦᱮᱡ ᱫᱟᱲᱮᱭᱟᱜᱼᱟ᱾ ᱥᱮ ᱚᱱᱟ ᱞᱮᱠᱟ ᱟᱨᱦᱚᱸ ᱡᱚᱛᱚ ᱡᱤᱱᱤᱥ ᱫᱚ ᱵᱟᱹᱧ ᱨᱚᱲ ᱤᱭᱟᱹ, ᱥᱚᱢᱚᱭ ᱠᱚᱢ ᱜᱮ ᱤᱭᱟᱹᱛᱮ, ᱟᱫᱚ ᱟᱵᱚ ᱛᱮᱵᱚᱱ ᱦᱩᱫᱤᱥ ᱫᱟᱲᱮᱭᱟᱜᱼᱟ ᱵᱚᱞᱮ ᱟᱨ ᱪᱮᱫ ᱞᱮᱠᱟᱱᱟᱜ ᱯᱚᱨᱤᱥᱛᱷᱤᱛᱤ ᱦᱩᱭ ᱫᱟᱲᱮᱭᱟᱜᱼᱟ ᱡᱟᱦᱟᱸ ᱨᱮᱵᱚᱱ ᱟᱴᱠᱟᱨ ᱧᱟᱢ ᱵᱚᱞᱮ ᱱᱤᱛᱚᱜ ᱫᱚ ᱟᱵᱚᱣᱟᱜ ᱥᱚᱢᱚᱭ ᱫᱚ ᱯᱟᱥᱮᱡ ᱪᱟᱵᱟᱭᱮᱱ ᱛᱟᱵᱚᱱᱟ ᱥᱮ ᱟᱵᱚ ᱵᱚᱱ ᱪᱟᱵᱟᱭᱮᱱᱟ᱾ ᱢᱮᱱᱠᱷᱟᱱ ᱱᱚᱣᱟ ᱱᱚᱝᱠᱟᱱᱟᱜ ᱛᱩᱯᱷᱟᱱ ᱡᱩᱫᱤ ᱟᱵᱚᱣᱟᱜ ᱡᱤᱭᱚᱱ ᱨᱮ ᱦᱤᱡᱩᱜ ᱠᱟᱱ ᱠᱷᱟᱡ, ᱱᱚᱣᱟ ᱵᱚᱱ ᱫᱤᱥᱟᱹ ᱫᱚᱦᱚᱭ ᱢᱟ ᱵᱚᱞᱮ ᱱᱚᱣᱟ ᱛᱩᱯᱷᱟᱱ ᱫᱚ ᱡᱤᱥᱩ ᱢᱟᱹᱥᱤ ᱞᱟᱹᱜᱤᱫ ᱫᱚ ᱪᱮᱫ ᱦᱚᱸ ᱵᱟᱝ ᱢᱟᱨᱟᱝᱟ, ᱩᱱᱤ ᱞᱟᱹᱜᱤᱫ ᱪᱮᱫ ᱦᱚᱸ ᱵᱟᱝ ᱠᱟᱱᱟ᱾ ᱴᱷᱤᱠ ᱜᱮᱭᱟ? ᱟᱹᱰᱤ ᱢᱟᱨᱟᱝ ᱛᱩᱯᱷᱟᱱ ᱠᱟᱱᱟ, ᱞᱟᱹᱣᱠᱟᱹ ᱦᱤᱞᱟᱹᱜ ᱠᱟᱱᱟ᱾ ᱩᱱᱠᱩ ᱡᱟᱦᱟᱸᱭ ᱱᱚᱣᱟ ᱞᱟᱹᱣᱠᱟᱹ ᱨᱮ ᱢᱮᱱᱟᱜ ᱠᱚ ᱦᱚᱲ ᱵᱚᱛᱚᱨ ᱛᱮᱠᱚ ᱛᱷᱟᱨ ᱛᱷᱟᱨᱟᱜ ᱠᱟᱱᱟ᱾ ᱜᱤᱫᱽᱨᱟᱹ ᱠᱷᱚᱱ ᱞᱟᱹᱴᱩ ᱦᱟᱨᱟ ᱫᱷᱟᱹᱵᱤᱡ ᱫᱟᱜ ᱨᱮᱠᱚ ᱛᱟᱦᱮᱸ ᱠᱟᱱ, ᱱᱚᱝᱠᱟᱱᱟᱜ ᱛᱤᱱᱟᱹᱜ ᱦᱚᱭ ᱫᱟᱜ ᱪᱚᱠᱚ ᱥᱟᱢᱵᱲᱟᱣ ᱵᱟᱲᱟ ᱟᱠᱟᱫ, ᱚᱱᱠᱟᱱ ᱦᱚᱲ ᱠᱚ ᱵᱚᱛᱚᱨ ᱛᱮᱠᱚ ᱛᱷᱟᱨ ᱛᱷᱟᱨᱟᱜ ᱠᱟᱱᱟ᱾ ᱢᱮᱱᱠᱷᱟᱱ ᱡᱤᱥᱩ ᱢᱟᱹᱥᱤ ᱟᱨᱟᱢ ᱛᱮ ᱡᱟᱹᱯᱤᱫ ᱮᱫᱟ᱾ ᱛᱟᱨ ᱢᱟᱱᱮ ᱩᱱᱤ ᱫᱚ ᱵᱟᱭ ᱪᱤᱱᱛᱟᱹᱜ ᱠᱟᱱᱟ, ᱵᱟᱭ ᱵᱚᱛᱚᱨᱚᱜ ᱠᱟᱱᱟ᱾ ᱴᱷᱤᱠ ᱜᱮᱭᱟ? ᱟᱨ ᱚᱱᱟ ᱠᱟᱱ ᱜᱮᱭᱟ ᱪᱮᱪᱮᱫ ᱡᱤᱱᱤᱥ ᱫᱚ, ᱡᱟᱦᱟᱸ ᱛᱤᱱᱟᱹᱜ ᱢᱟᱨᱟᱝ ᱯᱚᱨᱤᱥᱛᱷᱤᱛᱤ ᱠᱟᱱ ᱛᱟᱵᱚᱱ, ᱟᱵᱚ ᱞᱟᱹᱜᱤᱫ ᱚᱱᱟ ᱫᱚ ᱢᱟᱨᱟᱝ ᱦᱩᱭ ᱫᱟᱲᱮᱭᱟᱜᱼᱟ, ᱢᱮᱱᱠᱷᱟᱱ ᱡᱤᱥᱩ ᱢᱟᱹᱥᱤ ᱫᱚ ᱦᱟᱢᱮᱥᱟ ᱡᱟᱣ ᱥᱚᱢᱚᱭ ᱜᱮ ᱠᱚᱱᱴᱨᱳᱞ ᱨᱮ ᱢᱮᱱᱟᱭᱟ᱾ ᱩᱱᱤ ᱫᱚ ᱛᱤᱥ ᱦᱚᱸ ᱵᱟᱭ ᱦᱟᱦᱟᱲᱟᱜ ᱠᱟᱱᱟ ᱡᱟᱦᱟᱱᱟᱜ ᱚᱱᱠᱟᱱᱟᱜ ᱟᱵᱚᱣᱟᱜ ᱡᱤᱭᱚᱱ ᱨᱮ ᱡᱟᱦᱟᱱᱟᱜ ᱯᱚᱨᱤᱥᱛᱷᱤᱛᱤ ᱧᱮᱞ ᱠᱟᱛᱮ, ᱥᱮ ᱵᱟᱭ ᱵᱷᱟᱵᱽᱱᱟᱜ ᱠᱟᱱᱟ᱾ ᱩᱱᱤ ᱫᱚᱭ ᱵᱟᱲᱟᱭ ᱜᱮᱭᱟ, ᱩᱱᱤ ᱱᱚᱣᱟ ᱪᱷᱚᱢᱛᱟ ᱢᱮᱱᱟᱜᱼᱟ ᱡᱮ ᱟᱵᱚ ᱚᱱᱟ ᱠᱷᱚᱱ ᱩᱰᱩᱠ ᱫᱟᱲᱮᱭᱟᱵᱚᱱᱟ᱾ ᱢᱮᱱᱠᱷᱟᱱ ᱡᱟᱦᱟᱸᱭ ᱧᱮᱧᱮᱞ ᱠᱚ ᱦᱚᱲ ᱢᱮᱱᱟᱜ ᱠᱚ, ᱡᱟᱦᱟᱸᱭ ᱱᱩᱠᱩ ᱦᱟᱹᱠᱩ ᱥᱟᱥᱟᱵ ᱠᱚ ᱟᱡᱨᱮᱱ ᱪᱮᱞᱟ ᱠᱟᱱ ᱠᱚ, ᱩᱱᱠᱩ ᱦᱚᱸ ᱥᱮ ᱩᱱᱠᱩ ᱥᱟᱶᱛᱮ ᱟᱨ ᱪᱮᱞᱟ ᱢᱮᱱᱟᱜ ᱠᱚ, ᱡᱚᱛᱚ ᱠᱚ ᱵᱚᱛᱚᱨ ᱠᱟᱱᱟ᱾ ᱩᱱᱠᱩ ᱫᱚᱠᱚ ᱢᱮᱱᱫᱟ, ᱡᱤᱥᱩ ᱢᱟᱹᱥᱤ ᱪᱤᱱᱛᱟᱹ ᱟᱵᱚᱱ ᱠᱟᱱᱟ ᱥᱮ ᱵᱟᱭ ᱪᱤᱱᱛᱟᱹ ᱟᱵᱚᱱ ᱠᱟᱱᱟ? ᱱᱩᱠᱩ ᱫᱚᱠᱚ ᱢᱮᱱᱫᱟ, ᱩᱱᱟᱹᱜ ᱵᱚᱱ ᱵᱚᱛᱚᱨ ᱛᱮᱵᱚᱱ ᱦᱟᱸᱫᱟᱜ ᱛᱟᱵᱟᱜ ᱪᱟᱵᱟᱣ ᱠᱟᱱᱟ, ᱡᱚᱛᱚ ᱞᱮᱠᱟᱱᱟᱜ ᱵᱚᱱ ᱠᱩᱨᱩᱢᱩᱴᱩᱭᱮᱫᱟ, ᱛᱟᱨᱦᱚᱸ ᱞᱟᱹᱣᱠᱟᱹ ᱵᱟᱝ ᱥᱟᱢᱵᱲᱟᱜ ᱠᱟᱱ ᱛᱟᱵᱚᱱᱟ᱾ ᱟᱫᱚ ᱡᱤᱥᱩ ᱢᱟᱹᱥᱤ ᱫᱚ ᱪᱤᱱᱛᱟᱹ ᱟᱵᱚᱱ ᱠᱟᱱᱟ ᱥᱮ ᱵᱟᱭ ᱪᱤᱱᱛᱟᱹ ᱟᱵᱚᱱ ᱠᱟᱱᱟ? ᱟᱹᱰᱤ ᱢᱟᱨᱟᱝ ᱱᱚᱣᱟ ᱦᱚᱭ ᱫᱟᱜ ᱠᱟᱱᱟ᱾ ᱡᱚᱛᱚ ᱚᱱᱮ ᱵᱟᱲᱟᱭ ᱦᱚᱲ, ᱡᱟᱦᱟᱸᱭ ᱦᱟᱹᱠᱩ ᱥᱟᱥᱟᱵ ᱦᱚᱲ ᱠᱟᱱ ᱠᱚ, ᱡᱟᱦᱟᱸᱭ ᱫᱟᱹᱨᱭᱟᱹ ᱨᱮᱠᱚ ᱪᱟᱞᱟᱣ ᱵᱟᱲᱟᱣ ᱟᱠᱟᱱ, ᱩᱱᱠᱩ ᱦᱚᱲ ᱦᱚᱸᱠᱚ ᱵᱚᱛᱚᱨ ᱛᱮᱠᱚ ᱛᱷᱟᱨ ᱛᱷᱟᱨᱟᱣ ᱠᱟᱱᱟ᱾ ᱛᱟᱨᱦᱚᱸ ᱡᱤᱥᱩ ᱢᱟᱹᱥᱤ ᱡᱟᱹᱯᱤᱫ ᱫᱟ᱾ ᱪᱮᱫ ᱞᱮᱠᱟ ᱟᱫᱚ? ᱟᱨ ᱤᱥᱠᱮ ᱵᱟᱫ ᱩᱱᱠᱩ ᱠᱚ ᱪᱟᱞᱟᱣ ᱮᱱᱟ ᱟᱨ ᱠᱚ ᱢᱮᱛᱟᱭ ᱠᱟᱱᱟ, "ᱦᱮᱸᱫᱟ ᱯᱨᱚᱵᱷᱩ, ᱢᱚᱱᱮᱭᱟᱜ ᱠᱟᱱᱟᱢ ᱥᱮ ᱵᱟᱝ? ᱮ ᱜᱩᱨᱩ, ᱢᱚᱱᱮᱭᱟᱜ ᱠᱟᱱᱟᱢ ᱥᱮ ᱵᱟᱝ?" ᱛᱟᱨ ᱢᱟᱱᱮ ᱩᱱᱠᱩ ᱫᱚ ᱱᱚᱣᱟ ᱫᱚ ᱮᱠ ᱛᱚᱨᱚ ᱥᱮ ᱥᱤᱠᱟᱭᱚᱛ ᱞᱮᱠᱟ ᱥᱮ ᱠᱚᱢᱯᱞᱮᱱ ᱞᱮᱠᱟ ᱠᱚ ᱢᱮᱛᱟᱭ ᱠᱟᱱᱟ, "ᱦᱮᱸᱫᱟ ᱯᱨᱚᱵᱷᱩ, ᱦᱮᱸᱫᱟ ᱜᱩᱨᱩ, ᱵᱟᱢ ᱢᱚᱱᱮᱭᱟᱜ ᱠᱟᱱᱟ? ᱵᱟᱢ ᱢᱚᱱᱮᱭᱟᱞᱮ ᱠᱟᱱᱟ? ᱵᱚᱞᱮ ᱟᱞᱮ ᱞᱮ ᱜᱚᱡᱚᱜ ᱠᱟᱱ, ᱟᱵᱚ ᱵᱚᱱ ᱰᱩᱵᱟᱹᱜ ᱠᱟᱱ, ᱵᱟᱢ ᱢᱚᱱᱮᱭᱟᱞᱮ ᱠᱟᱱᱟ?" ᱟᱯᱮ ᱪᱮᱫ ᱯᱮ ᱦᱩᱫᱤᱥ ᱮᱫᱟ? ᱩᱱᱤ ᱡᱤᱥᱩ ᱢᱟᱹᱥᱤ, ᱡᱟᱦᱟᱸᱭ ᱫᱚ ᱟᱵᱚᱣᱟᱜ ᱠᱟᱹᱭ ᱞᱟᱹᱜᱤᱫ ᱱᱚᱣᱟ ᱫᱷᱟᱹᱨᱛᱤ ᱛᱮ ᱦᱮᱡ ᱠᱟᱛᱮ ᱟᱵᱚ ᱵᱚᱫᱚᱞ ᱛᱮ ᱟᱭᱟᱜ ᱡᱤᱣᱤ ᱟᱞᱟᱭ ᱠᱮᱫ, ᱡᱟᱦᱟᱸᱭ ᱫᱚ ᱟᱵᱚᱣᱟᱜ ᱠᱟᱹᱭ ᱟᱡ ᱪᱮᱛᱟᱱ ᱨᱮ ᱞᱟᱫᱮᱭᱮᱱ, ᱟᱨ ᱟᱵᱚ ᱵᱚᱫᱚᱞ ᱛᱮ, ᱤᱧ ᱟᱨ ᱟᱢ ᱵᱚᱫᱚᱞ ᱛᱮ, ᱱᱚᱣᱟ ᱫᱷᱟᱹᱨᱛᱤ ᱨᱮᱱᱟᱜ ᱠᱟᱹᱭ ᱵᱚᱫᱚᱞ ᱛᱮ ᱥᱟᱹᱡᱟᱹᱭ ᱦᱟᱛᱟᱣ ᱠᱮᱫ ᱟᱡ ᱛᱮ᱾ ᱱᱚᱝᱠᱟ ᱦᱩᱭ ᱫᱟᱲᱮᱭᱟᱜᱼᱟ ᱡᱮ ᱩᱱᱤ ᱟᱵᱚᱣᱟᱜ ᱵᱚᱛᱚᱨ ᱞᱟᱹᱜᱤᱫ ᱥᱮ ᱟᱵᱚᱣᱟᱜ ᱪᱤᱱᱛᱟᱹ ᱞᱟᱹᱜᱤᱫ ᱛᱷᱚᱲᱟ ᱜᱟᱱ ᱦᱚᱸ ᱵᱟᱭ ᱢᱚᱱᱮᱭᱟ? ᱚᱱᱠᱟ ᱦᱩᱭ ᱫᱟᱲᱮᱭᱟᱜᱼᱟ? ᱤᱧᱟᱹᱜ ᱦᱩᱫᱤᱥ ᱨᱮᱫᱚ ᱵᱟᱝ, ᱚᱱᱟ ᱫᱚ ᱵᱟᱝ ᱠᱟᱱᱟ᱾ ᱢᱮᱱᱠᱷᱟᱱ ᱟᱭᱢᱟ ᱦᱚᱲ ᱟᱵᱚ ᱛᱟᱞᱟᱨᱮ ᱢᱮᱱᱟᱜ ᱵᱚᱱᱟ, ᱥᱮ ᱤᱧ ᱦᱚᱸ ᱟᱭᱢᱟ ᱫᱚᱢ ᱤᱧ ᱱᱚᱝᱠᱟ ᱵᱟᱲᱟᱣ ᱠᱟᱱᱟ ᱡᱮ ᱱᱚᱝᱠᱟᱱ ᱢᱩᱥᱠᱤᱞ ᱥᱚᱢᱚᱭ ᱨᱮ ᱱᱚᱣᱟᱴᱟᱜ ᱥᱚᱱᱫᱮᱦ ᱤᱧᱟᱹᱜ ᱢᱚᱱᱮ ᱨᱮᱦᱚᱸ ᱡᱟᱱᱟᱢ ᱵᱟᱲᱟᱣ ᱟᱠᱟᱱ ᱜᱮᱭᱟ, ᱵᱚᱞᱮ ᱡᱤᱥᱩ ᱢᱟᱹᱥᱤ ᱫᱚ ᱪᱤᱱᱛᱟᱹᱣᱟᱹᱧ ᱠᱟᱱᱟ ᱥᱮ ᱵᱟᱭ ᱪᱤᱱᱛᱟᱹᱣᱟᱹᱧ ᱠᱟᱱᱟ᱾ ᱟᱨ ᱱᱚᱣᱟ ᱫᱚ ᱩᱱ ᱨᱮᱜᱮ ᱦᱤᱡᱩᱜᱼᱟ, ᱱᱚᱣᱟ ᱦᱩᱫᱤᱥ ᱫᱚ ᱦᱤᱡᱩᱜᱼᱟ ᱡᱟᱦᱟᱸ ᱛᱤᱨᱮ ᱟᱵᱚ ᱫᱚ ᱱᱚᱝᱠᱟᱱᱟᱜ ᱯᱚᱨᱤᱥᱛᱷᱤᱛᱤ ᱨᱮᱵᱚᱱ ᱯᱟᱲᱟᱜ ᱠᱟᱱ᱾ ᱟᱨ ᱚᱱᱟ ᱨᱮᱱᱟᱜ ᱠᱟᱨᱚᱱ ᱢᱮᱱᱟᱜᱼᱟ᱾ ᱟᱵᱚ ᱫᱚ ᱡᱤᱵᱚᱱ ᱵᱷᱳᱨ ᱱᱚᱣᱟ ᱵᱚᱱ ᱠᱩᱨᱩᱢᱩᱴᱩ ᱨᱮᱵᱚᱱ ᱛᱟᱦᱮᱱᱟ, ᱵᱚᱞᱮ ᱟᱵᱚᱣᱟᱜ ᱡᱤᱭᱚᱱ ᱨᱮᱫᱚ ᱡᱟᱦᱟᱸ ᱞᱮᱠᱟᱱᱟᱜ ᱱᱚᱝᱠᱟᱱ ᱦᱚᱭ ᱫᱟᱜ ᱦᱤᱡᱩᱜ ᱜᱮ ᱵᱟᱝ ᱦᱤᱡᱩᱜ᱾ ᱟᱨ ᱚᱱᱟ ᱦᱩᱫᱤᱥ ᱨᱮᱜᱮ ᱟᱵᱚᱣᱟᱜ ᱡᱤᱭᱚᱱ ᱯᱟᱨᱚᱢ ᱤᱫᱤᱜ ᱠᱟᱱᱟ, ᱦᱮᱸ ᱥᱮ ᱵᱟᱝ? ᱟᱨ ᱱᱚᱣᱟ ᱵᱚᱱ ᱦᱩᱫᱤᱥᱟ ᱵᱚᱞᱮ ᱡᱤᱥᱩ ᱢᱟᱹᱥᱤ ᱟᱵᱚ ᱥᱟᱶᱛᱮ ᱢᱮᱱᱟᱭ ᱠᱷᱟᱱ ᱫᱚ ᱪᱮᱫ ᱞᱮᱠᱟᱱᱟᱜ ᱢᱩᱥᱠᱤᱞᱟᱜ ᱦᱚᱸ ᱵᱟᱝ ᱦᱮᱡ ᱯᱟᱲᱟᱣ ᱟᱵᱚᱱᱟ, ᱪᱮᱫ ᱞᱮᱠᱟᱱᱟᱜ ᱦᱚᱭ ᱫᱟᱜ ᱦᱚᱸ ᱟᱵᱚ ᱫᱚ ᱵᱟᱵᱚᱱ ᱥᱟᱢᱱᱟᱭᱟ᱾ ᱢᱮᱱᱠᱷᱟᱱ ᱡᱟᱦᱟᱸ ᱛᱤᱨᱮ ᱟᱵᱚᱣᱟᱜ ᱡᱤᱭᱚᱱ ᱨᱮ ᱱᱚᱝᱠᱟᱱᱟᱜ ᱦᱚᱭ ᱫᱟᱜ ᱦᱤᱡᱩᱜ ᱠᱟᱱ ᱠᱷᱟᱱ, ᱛᱚᱵᱮ ᱫᱚ ᱟᱵᱚ ᱫᱚ ᱚᱱᱠᱟ ᱵᱚᱱ ᱮᱫᱽᱨᱮᱜᱼᱟ ᱥᱮ ᱚᱱᱠᱟ ᱵᱚᱱ ᱠᱚᱢᱯᱞᱮᱱᱟ, ᱥᱤᱠᱟᱭᱚᱛ ᱟᱵᱚᱱ, ᱵᱚᱞᱮ, "ᱦᱮᱱᱫᱟ ᱯᱨᱚᱵᱷᱩ, ᱟᱢ ᱫᱚ ᱪᱮᱫ ᱢᱚᱱᱮᱭᱟᱞᱮ ᱠᱟᱱᱟᱢ ᱥᱮ ᱵᱟᱝ? ᱚᱠᱟᱨᱮ ᱢᱮᱱᱟᱢᱟ? ᱪᱮᱫᱟᱜ ᱱᱚᱝᱠᱟ ᱫᱚᱢ ᱦᱩᱭ ᱦᱚᱪᱚᱣᱟᱜ ᱠᱟᱱᱟ? ᱪᱮᱫᱟᱜ ᱱᱚᱣᱟ ᱫᱚ ᱤᱧ ᱥᱟᱶᱛᱮ ᱦᱩᱭᱩᱜ ᱠᱟᱱᱟ? ᱤᱧ ᱢᱟ ᱡᱟᱣᱜᱮ ᱜᱤᱨᱡᱟᱹᱧ ᱪᱟᱞᱟᱜ ᱠᱟᱱ, ᱤᱧ ᱢᱟ ᱡᱟᱣᱜᱮ ᱟᱢᱟᱜ ᱥᱟᱸᱫᱮᱥ ᱤᱧ ᱟᱸᱡᱚᱢᱮᱫ ᱠᱟᱱ, ᱟᱢᱤᱧ ᱯᱟᱸᱡᱟᱭᱮᱫ ᱢᱮ, ᱛᱟᱣ ᱨᱮᱦᱚᱸ ᱪᱮᱫᱟᱜ ᱱᱚᱣᱟ ᱦᱩᱭᱩᱜ ᱠᱟᱱᱟ?" ᱟᱵᱚ ᱫᱚ ᱱᱚᱝᱠᱟ ᱵᱚᱱ ᱠᱚᱢᱯᱞᱮᱱ ᱮᱫᱟ, ᱦᱮᱸ ᱥᱮ ᱵᱟᱝ? ᱤᱧ ᱡᱩᱫᱤ ᱡᱤᱥᱩ ᱢᱟᱹᱥᱤ ᱨᱮᱱ ᱢᱤᱫᱴᱮᱡ ᱪᱮᱞᱟᱧ ᱛᱟᱦᱮᱱ ᱠᱷᱟᱡ, ᱩᱱ ᱡᱚᱠᱷᱟᱡ ᱤᱧ ᱦᱚᱸ ᱚᱱᱟᱜᱤᱧ ᱪᱤᱠᱟᱹ ᱜᱮᱭᱟ, ᱡᱟᱦᱟᱸᱴᱟᱜ ᱩᱱᱤ ᱨᱮᱱ ᱪᱮᱞᱟ ᱠᱚ ᱪᱤᱠᱟᱹ ᱠᱮᱫ᱾ ᱡᱚᱛᱚ ᱞᱮᱠᱟᱛᱤᱧ ᱠᱩᱨᱩᱢᱩᱴᱩ ᱠᱮᱭᱟ, ᱵᱚᱞᱮ ᱡᱟᱦᱟᱸ ᱞᱮᱠᱟᱛᱮ ᱞᱟᱹᱣᱠᱟᱹ ᱥᱟᱢᱵᱲᱟᱜ ᱢᱟ᱾ ᱯᱟᱥᱮᱡ ᱟᱵᱚ ᱡᱚᱛᱚ ᱦᱚᱲ ᱱᱤᱭᱟᱹ ᱜᱮᱵᱚᱱ ᱪᱤᱠᱟᱹ ᱠᱮᱭᱟ, ᱟᱨ ᱱᱤᱭᱟᱹ ᱜᱮᱵᱚᱱ ᱪᱤᱠᱟᱹᱭᱟ ᱡᱟᱦᱟᱸ ᱛᱤᱨᱮ ᱟᱵᱚᱣᱟᱜ ᱡᱤᱭᱚᱱ ᱨᱮ ᱱᱚᱝᱠᱟᱱᱟᱜ ᱦᱚᱭ ᱫᱟᱜ ᱦᱤᱡᱩᱜᱼᱟ, ᱡᱟᱦᱟᱸ ᱛᱤᱨᱮ ᱟᱵᱚ ᱢᱩᱥᱠᱤᱞ ᱵᱚᱱ ᱯᱟᱲᱟᱜᱼᱟ, ᱩᱱ ᱡᱚᱠᱷᱟᱱ ᱟᱵᱚ ᱫᱚ ᱟᱵᱚᱣᱟᱜ ᱠᱩᱨᱩᱢᱩᱴᱩ ᱛᱮ ᱡᱚᱛᱚ ᱡᱤᱱᱤᱥ ᱪᱤᱠᱟᱹ ᱥᱟᱱᱟ ᱵᱚᱱᱟ, ᱡᱚᱛᱚ ᱡᱤᱱᱤᱥ ᱟᱵᱚᱣᱟᱜ ᱠᱩᱨᱩᱢᱩᱴᱩ ᱛᱮ ᱮᱠᱫᱚᱢ ᱠᱚᱨᱚᱡ ᱢᱚᱴᱚᱡ ᱛᱮ ᱡᱟᱦᱟᱸ ᱞᱮᱠᱟᱛᱮ ᱵᱚᱱ ᱥᱟᱢᱵᱲᱟᱣ ᱛᱟᱵᱚᱱᱟ, ᱦᱮᱸ ᱥᱮ ᱵᱟᱝ, ᱚᱱᱟ ᱯᱚᱨᱤᱥᱛᱷᱤᱛᱤ᱾ ᱢᱮᱱᱠᱷᱟᱱ ᱟᱭᱢᱟ ᱫᱷᱚᱢ ᱫᱚ ᱱᱚᱣᱟ ᱪᱚᱠᱠᱚᱨ ᱨᱮ ᱜᱟᱞᱟᱛ ᱦᱚᱨ ᱛᱮᱵᱚᱱ ᱪᱟᱞᱟᱜᱼᱟ, ᱜᱟᱞᱟᱛ ᱛᱟᱹᱨᱤᱠᱟ ᱵᱚᱱ ᱟᱯᱱᱟᱨᱟ, ᱵᱟᱹᱲᱤᱡ ᱰᱟᱦᱟᱨ ᱵᱚᱱ ᱯᱟᱸᱡᱟᱭᱟ, ᱟᱭᱢᱟ ᱱᱚᱝᱠᱟ ᱦᱩᱭᱩᱜ ᱠᱟᱱᱟ᱾ ᱢᱮᱱᱠᱷᱟᱱ ᱟᱵᱚ ᱱᱚᱣᱟ ᱵᱟᱲᱟᱭ ᱞᱮᱠ ᱠᱟᱱ ᱛᱟᱵᱚᱱᱟ ᱡᱮ ᱟᱭᱢᱟ ᱫᱷᱚᱢ ᱫᱚ ᱡᱤᱥᱩ ᱢᱟᱹᱥᱤ ᱫᱚ ᱟᱡ ᱟᱴᱠᱟᱨ ᱧᱟᱢᱮ ᱦᱚᱪᱚᱭ ᱞᱟᱹᱜᱤᱫ, ᱟᱵᱚ ᱡᱮᱢᱚᱱ ᱩᱱᱤ ᱵᱚᱱ ᱟᱴᱠᱟᱨ ᱧᱟᱢᱮ, ᱚᱱᱟ ᱞᱟᱹᱜᱤᱫ ᱱᱚᱣᱟ ᱠᱚ ᱯᱚᱨᱤᱥᱛᱷᱤᱛᱤ ᱫᱚ ᱟᱵᱚᱣᱟᱜ ᱡᱤᱭᱚᱱ ᱨᱮ ᱦᱮᱡ ᱦᱚᱪᱚᱭᱮᱫᱟ᱾ ᱡᱮ ᱪᱮᱫ ᱞᱮᱠᱟ ᱱᱤᱛ ᱫᱷᱟᱹᱵᱤᱡ ᱩᱱᱠᱩ ᱨᱮᱱ ᱪᱮᱞᱟ ᱠᱚ ᱛᱟᱦᱮᱸ ᱠᱟᱱ, ᱩᱱᱤ ᱨᱮᱱ ᱪᱮᱞᱟ ᱠᱚ ᱛᱟᱦᱮᱸ ᱠᱟᱱ ᱡᱤᱥᱩ ᱢᱟᱹᱥᱤ ᱨᱮᱱ, ᱩᱱᱤ ᱵᱟᱵᱚᱫ ᱛᱮᱠᱚ ᱵᱟᱲᱟᱭ ᱟᱠᱟᱫ ᱛᱟᱦᱮᱱᱟ, ᱩᱱᱤ ᱠᱚ ᱵᱟᱲᱟᱭ ᱟᱠᱟᱫᱮ ᱛᱟᱦᱮᱱᱟ ᱵᱚᱞᱮ ᱱᱩᱭ ᱫᱚ ᱦᱟᱦᱟᱲᱟᱭ ᱠᱟᱹᱢᱤ ᱫᱟᱲᱮᱭᱟᱜᱼᱟ, ᱱᱩᱭ ᱨᱮ ᱚᱫᱷᱤᱠᱟᱨ ᱢᱮᱱᱟᱜᱼᱟ᱾ ᱢᱮᱱᱠᱷᱟᱱ ᱟᱡ ᱫᱚ ᱵᱟᱠᱚ ᱵᱟᱲᱟᱭ ᱟᱠᱟᱫᱮ ᱛᱟᱦᱮᱱᱟ᱾ ᱩᱱᱤ ᱵᱟᱵᱚᱫ ᱛᱮᱠᱚ ᱵᱟᱲᱟᱭ ᱟᱠᱟᱫ ᱛᱟᱦᱮᱱᱟ, ᱩᱱᱤ ᱫᱚ ᱵᱟᱠᱚ ᱵᱟᱲᱟᱭ ᱟᱠᱟᱫ ᱛᱟᱦᱮᱱᱟ᱾ ᱛᱟᱨ ᱢᱟᱱᱮ ᱟᱠᱚᱣᱟᱜ ᱡᱤᱭᱚᱱ ᱨᱮ ᱱᱤᱡ ᱨᱩᱯ ᱨᱮᱫᱚ ᱵᱟᱠᱚ ᱟᱴᱠᱟᱨ ᱧᱟᱢ ᱟᱠᱟᱫ ᱛᱟᱦᱮᱱᱟ ᱱᱤᱛ ᱫᱷᱟᱹᱵᱤᱡ᱾ ᱟᱨ ᱚᱱᱟ ᱤᱭᱟᱹᱛᱮ ᱡᱟᱦᱟᱸ ᱛᱤᱨᱮ ᱱᱚᱣᱟ ᱢᱩᱥᱠᱤᱞ ᱯᱟᱲᱟᱣᱮᱱ, ᱩᱱᱠᱩ ᱫᱚ ᱱᱚᱣᱟ ᱠᱚ ᱦᱩᱫᱤᱥᱮᱫ ᱛᱟᱦᱮᱱᱟ ᱵᱚᱞᱮ, ᱯᱟᱥᱮᱡ ᱱᱚᱣᱟ ᱫᱚ ᱯᱚᱨᱤᱥᱛᱷᱤᱛᱤ ᱫᱚ ᱟᱵᱚ ᱪᱮᱛᱟᱱ ᱨᱮ ᱦᱮᱡ ᱠᱟᱱᱟ, ᱛᱚ ᱟᱵᱚ ᱛᱮᱜᱮ ᱥᱟᱢᱵᱲᱟᱣ ᱦᱩᱭᱩᱜ ᱛᱟᱵᱚᱱᱟ, ᱱᱚᱣᱟ ᱠᱚ ᱦᱩᱫᱤᱥ ᱠᱟᱜ ᱛᱟᱦᱮᱸᱫ᱾ ᱱᱚᱣᱟ ᱫᱚ ᱚᱱᱟ ᱤᱭᱟᱹ ᱛᱮᱜᱮ ᱡᱮ ᱩᱱᱠᱩᱣᱟᱜ ᱢᱚᱱᱮ ᱨᱮ ᱞᱟᱦᱟ ᱠᱷᱚᱱ ᱱᱚᱣᱟ ᱡᱤᱱᱤᱥ ᱛᱟᱦᱮᱸ ᱠᱟᱱ ᱵᱚᱞᱮ ᱡᱤᱥᱩ ᱢᱟᱹᱥᱤ ᱫᱚ ᱦᱮᱸ ᱯᱟᱥᱮᱡ ᱪᱤᱠᱟ ᱫᱟᱲᱮᱭᱟᱜ ᱜᱮᱭᱟ, ᱢᱮᱱᱠᱷᱟᱱ ᱚᱠᱚᱭ ᱵᱟᱲᱟᱭᱟ ᱟᱵᱚᱣᱟᱜ ᱡᱤᱭᱚᱱ ᱨᱮᱫᱚᱭ ᱠᱟᱹᱢᱤᱭᱟ ᱥᱮ ᱵᱟᱭ ᱠᱟᱹᱢᱤᱭᱟ, ᱟᱵᱚ ᱫᱚᱭ ᱜᱚᱲᱚ ᱟᱵᱚᱱᱟ ᱥᱮ ᱵᱟᱭ ᱜᱚᱲᱚ ᱟᱵᱚᱱᱟ, ᱥᱮ ᱟᱵᱚ ᱫᱚ ᱮᱱᱛᱮᱫ ᱱᱚᱝᱠᱟ ᱜᱮ ᱦᱟᱸᱜ ᱟᱵᱚ ᱛᱮᱜᱮ ᱪᱤᱠᱟ ᱦᱩᱭᱩᱜ ᱛᱟᱵᱚᱱᱟ, ᱚᱱᱟ ᱠᱚ ᱵᱟᱲᱟᱭ, ᱚᱱᱟ ᱠᱚ ᱦᱩᱫᱤᱥᱮᱫ ᱛᱟᱦᱮᱱᱟ ᱩᱱᱠᱩ ᱫᱚ᱾ ᱟᱵᱚ ᱦᱚᱸᱵᱚᱱ ᱱᱚᱝᱠᱟᱱ ᱜᱮᱭᱟ, ᱢᱮᱱᱠᱷᱟᱱ ᱡᱤᱥᱩ ᱢᱟᱹᱥᱤ ᱫᱚ ᱮᱴᱟᱜ ᱞᱮᱠᱟᱭ ᱦᱩᱫᱤᱥ ᱮᱫᱟ᱾ ᱟᱵᱚ ᱡᱟᱦᱟᱸ ᱛᱤᱱᱟᱹᱜ ᱵᱚᱱ ᱪᱤᱱᱛᱟᱹᱭᱮᱫ ᱠᱟᱱ, ᱡᱟᱦᱟᱸ ᱛᱤᱱᱟᱹᱜ ᱵᱚᱱ ᱵᱷᱟᱵᱽᱱᱟᱜ ᱠᱟᱱ, ᱡᱟᱦᱟᱸ ᱛᱤᱱᱟᱹᱜ ᱢᱩᱥᱠᱤᱞ ᱵᱚᱱ ᱟᱹᱭᱠᱟᱹᱣᱮᱫ ᱠᱟᱱ, ᱢᱮᱱᱠᱷᱟᱱ ᱡᱤᱥᱩ ᱢᱟᱹᱥᱤ ᱫᱚ ᱩᱱᱤᱭᱟᱜ ᱦᱩᱫᱤᱥ ᱫᱚ ᱡᱩᱫᱟᱹ ᱜᱮᱛᱟᱭᱟ᱾ ᱟᱨ ᱚᱱᱟ ᱤᱭᱟᱹᱛᱮ ᱟᱵᱚ ᱛᱮᱥᱟᱨᱟ ᱨᱮᱵᱚᱱ ᱪᱟᱞᱟᱜ ᱠᱟᱱᱟ, ᱡᱮ ᱩᱱᱤ ᱫᱚ ᱟᱡᱨᱮᱱ ᱪᱮᱞᱟᱭ ᱮᱜᱮᱨ ᱠᱮᱫ ᱠᱚᱣᱟ᱾ ᱪᱮᱫᱟᱜ ᱮᱜᱮᱨ ᱠᱮᱫ ᱠᱚᱣᱟ? ᱪᱮᱫᱟᱜ, ᱚᱱᱟ ᱵᱚᱱ ᱧᱮᱞᱟ ᱱᱟᱦᱟᱜ᱾ ᱡᱚᱛᱚ ᱠᱷᱚᱱ ᱞᱟᱦᱟ ᱫᱚ ᱩᱱᱤ ᱮᱜᱮᱨ ᱠᱮᱫᱟ, ᱦᱮᱸ᱾ ᱟᱨ ᱡᱚᱛᱚ ᱠᱷᱚᱱ ᱞᱟᱦᱟ ᱪᱮᱫ ᱮ ᱮᱜᱮᱨ ᱠᱮᱫᱟ? ᱩᱱᱤ ᱫᱚ ᱚᱱᱟ ᱦᱚᱭ ᱫᱟᱜ ᱮ ᱮᱜᱮᱨ ᱠᱮᱫᱟ, ᱢᱮᱱ ᱠᱮᱫᱟᱭ, "ᱛᱷᱤᱨᱚᱜ ᱢᱮ", ᱟᱨ ᱚᱱᱟ ᱛᱷᱤᱨ ᱮᱱᱟ᱾ ᱵᱟᱵᱚᱱ ᱦᱤᱲᱤᱧ ᱢᱟ, ᱡᱤᱥᱩ ᱢᱟᱹᱥᱤ ᱫᱚ ᱦᱟᱦᱟᱲᱟᱭ ᱠᱟᱹᱢᱤᱭᱟ᱾ ᱱᱤᱛ ᱦᱚᱸ, ᱩᱱ ᱡᱚᱠᱷᱟᱡ ᱮ ᱠᱟᱹᱢᱤ ᱞᱮᱫᱟ, ᱱᱤᱛ ᱦᱚᱸᱭ ᱠᱟᱹᱢᱤᱭᱟ᱾ ᱩᱱ ᱡᱚᱠᱷᱟᱡ ᱪᱮᱞᱟᱣᱟᱜ ᱡᱤᱭᱚᱱ ᱨᱮ ᱠᱟᱹᱢᱤ ᱞᱮᱫᱟ, ᱮᱴᱟᱜ ᱦᱚᱲᱟᱜ ᱡᱤᱭᱚᱱ ᱨᱮ ᱠᱟᱹᱢᱤ ᱞᱮᱫᱟ, ᱡᱟᱦᱟᱸ ᱫᱚ ᱪᱮᱞᱟ ᱠᱚ ᱧᱮᱞ ᱟᱠᱟᱫ ᱛᱟᱦᱮᱱ᱾ ᱟᱨ ᱛᱮᱦᱮᱧᱟᱜ ᱫᱤᱱ ᱨᱮᱫᱚ ᱪᱮᱞᱟ ᱫᱚ ᱟᱠᱚᱣᱟᱜ ᱡᱤᱭᱚᱱ ᱨᱮ ᱚᱱᱟ ᱠᱟᱹᱢᱤ ᱠᱚ ᱧᱮᱞ ᱠᱮᱫᱟ᱾ ᱚᱱᱠᱟᱜᱮ ᱟᱵᱚ ᱥᱟᱶ ᱦᱚᱸ ᱦᱩᱭ ᱫᱟᱲᱮᱭᱟᱜᱼᱟ᱾ ᱱᱤᱛ ᱫᱷᱟᱹᱵᱤᱡ ᱯᱟᱥᱮᱡ ᱮᱴᱟᱜ ᱦᱚᱲᱟᱜ ᱡᱤᱭᱚᱱ ᱨᱮᱵᱚᱱ ᱟᱴᱠᱟᱨ ᱵᱟᱲᱟᱣ ᱟᱠᱟᱫ, ᱩᱱᱤ ᱦᱟᱹᱱᱤ ᱵᱩᱜᱤᱭᱮᱱᱟ, ᱦᱟᱹᱱᱤᱭᱟᱜ ᱡᱤᱭᱚᱱ ᱴᱷᱤᱠ ᱮᱱᱟ, ᱥᱮ ᱟᱭᱢᱟ ᱞᱮᱠᱟ ᱵᱚᱱ ᱦᱩᱫᱤᱥ ᱵᱟᱲᱟᱭᱟ᱾ ᱢᱮᱱᱠᱷᱟᱱ ᱱᱚᱣᱟᱴᱟᱜ ᱦᱚᱭ ᱫᱟᱜ ᱥᱚᱢᱚᱭ ᱠᱟᱱ ᱜᱮᱭᱟ, ᱡᱟᱦᱟᱸ ᱛᱮᱵᱚᱱ ᱟᱴᱠᱟᱨ ᱧᱟᱢᱟ ᱵᱚᱞᱮ ᱟᱵᱚᱣᱟᱜ ᱡᱤᱭᱚᱱ ᱨᱮ ᱩᱱᱤ ᱠᱟᱹᱢᱤᱭᱮᱫᱟ, ᱦᱟᱦᱟᱲᱟᱭ ᱠᱟᱹᱢᱤᱭᱟ ᱩᱱᱤ᱾ ᱟᱨ ᱛᱟᱭᱚᱢ ᱛᱮ ᱩᱱᱤ ᱫᱚ ᱟᱡᱨᱮᱱ ᱪᱮᱞᱟᱭ ᱮᱜᱮᱨ ᱠᱮᱫ ᱠᱚᱣᱟ᱾ ᱪᱮᱫᱟᱜ ᱮᱜᱮᱨ ᱠᱮᱫ ᱠᱚᱣᱟ? ᱪᱮᱫᱟᱜ ᱠᱤ ᱩᱱᱠᱩ ᱫᱚᱠᱚ ᱵᱚᱛᱚᱨᱚᱜ ᱠᱟᱱ ᱛᱟᱦᱮᱱᱟ᱾ ᱪᱮᱫᱟᱜ ᱠᱚ ᱵᱚᱛᱚᱨᱚᱜ ᱠᱟᱱ ᱛᱟᱦᱮᱱᱟ? ᱪᱮᱫᱟᱜ ᱠᱤ ᱩᱱᱠᱩ ᱨᱮ ᱵᱤᱥᱣᱟᱹᱥ ᱠᱚᱢ ᱜᱮ ᱛᱟᱦᱮᱸ ᱠᱟᱱᱟ᱾ ᱡᱤᱥᱩ ᱢᱟᱹᱥᱤ ᱫᱚ ᱟᱥᱚᱜ ᱠᱟᱱᱟ ᱡᱮ ᱟᱵᱚ ᱫᱚ ᱡᱚᱛᱚ ᱯᱚᱨᱤᱥᱛᱷᱤᱛᱤ ᱨᱮ ᱩᱱᱤ ᱨᱮ ᱯᱟᱹᱛᱭᱟᱹᱣ ᱵᱚᱱ ᱫᱚᱦᱚᱭ ᱢᱟ᱾ ᱡᱟᱦᱟᱸ ᱛᱤᱱᱟᱹᱜ ᱢᱟᱨᱟᱝ ᱛᱩᱯᱷᱟᱱ ᱦᱤᱡᱩᱜ ᱠᱟᱱ ᱟᱵᱚᱣᱟᱜ ᱡᱤᱭᱚᱱ ᱨᱮ, ᱡᱟᱦᱟᱸ ᱛᱤᱱᱟᱹᱜ ᱢᱟᱨᱟᱝ ᱯᱚᱨᱤᱥᱛᱷᱤᱛᱤ ᱦᱤᱡᱩᱜ ᱠᱟᱱ ᱟᱵᱚᱣᱟᱜ ᱡᱤᱭᱚᱱ ᱨᱮ, ᱡᱟᱦᱟᱸ ᱛᱤᱱᱟᱹᱜ ᱦᱚᱲ ᱠᱚ ᱠᱩᱪᱞᱟᱹᱱᱮᱫ ᱵᱚᱱ, ᱡᱟᱦᱟᱸ ᱞᱮᱠᱟᱭᱮᱫ ᱠᱟᱱ ᱵᱚᱱ, ᱟᱵᱚ ᱥᱟᱶᱛᱮ ᱡᱟᱦᱟᱸ ᱞᱮᱠᱟᱱᱟᱜ ᱜᱮ ᱦᱩᱭᱩᱜ ᱠᱟᱱ, ᱱᱤᱭᱟᱹ ᱡᱤᱱᱤᱥ ᱵᱚᱱ ᱵᱟᱲᱟᱭ ᱠᱟᱜ ᱢᱟ, ᱡᱤᱥᱩ ᱢᱟᱹᱥᱤ ᱢᱮᱱᱟᱭ ᱜᱮᱭᱟ ᱟᱨ ᱩᱱᱤ ᱨᱮ ᱪᱷᱚᱢᱛᱟ ᱢᱮᱱᱟᱜᱼᱟ ᱡᱮ ᱟᱵᱚᱭ ᱵᱟᱧᱪᱟᱣ ᱫᱟᱲᱮᱭᱟᱵᱚᱱᱟ᱾ ᱟᱨ ᱱᱚᱣᱟ ᱫᱚ ᱡᱮᱢᱚᱱ ᱟᱵᱚ ᱵᱚᱱ ᱨᱮᱵᱮᱫ ᱫᱚᱦᱚ ᱫᱟᱲᱮᱭᱟᱜ ᱱᱚᱣᱟ ᱠᱟᱛᱷᱟ ᱫᱚ᱾ ᱡᱤᱥᱩ ᱢᱟᱹᱥᱤ ᱫᱚᱵᱚᱱ ᱯᱟᱹᱛᱭᱟᱹᱣ ᱫᱟᱲᱮᱭᱟᱭᱟ᱾ ᱟᱨ ᱩᱱᱤ ᱫᱚ ᱥᱟᱹᱨᱤ ᱥᱟᱹᱨᱤ ᱜᱮ ᱡᱟᱦᱟᱸ ᱛᱤᱨᱮ ᱥᱚᱵ ᱠᱷᱚᱡ ᱡᱟᱹᱥᱛᱤ ᱡᱟᱹᱨᱩᱲ ᱯᱟᱲᱟᱣ ᱟᱵᱚᱱᱟ ᱦᱟᱸᱜ, ᱟᱡ ᱛᱮᱜᱮ ᱜᱚᱲᱚ ᱟᱵᱚᱱᱟ᱾ ᱴᱷᱤᱠ ᱜᱮᱭᱟ, ᱵᱟᱥ ᱯᱟᱹᱛᱭᱟᱹᱣ ᱵᱚᱱ ᱫᱚᱦᱚᱭ ᱢᱟ ᱩᱱᱤ ᱨᱮ᱾ ᱟᱭᱢᱟ ᱫᱚᱢ ᱟᱵᱚᱣᱟᱜ ᱡᱤᱭᱚᱱ ᱨᱮ ᱱᱚᱝᱠᱟᱱᱟᱜ ᱯᱚᱨᱤᱥᱛᱷᱤᱛᱤ ᱦᱩᱭ ᱫᱟᱲᱮᱭᱟᱜᱼᱟ᱾ ᱟᱵᱚ ᱫᱚ ᱡᱟᱣᱜᱮ ᱤᱥᱚᱨᱟᱜ ᱠᱟᱛᱷᱟ ᱵᱚᱱ ᱟᱸᱡᱚᱢ ᱮᱫᱟ ᱥᱮ ᱩᱱᱤᱭᱟᱜ ᱦᱟᱦᱟᱲᱟ ᱠᱟᱹᱢᱤ ᱠᱚᱵᱚᱱ ᱧᱮᱞ ᱮᱫᱟ, ᱢᱮᱱᱠᱷᱟᱱ ᱡᱟᱦᱟᱸ ᱛᱤᱨᱮ ᱱᱚᱝᱠᱟᱱᱟᱜ ᱯᱚᱨᱤᱥᱛᱷᱤᱛᱤ, ᱱᱚᱝᱠᱟᱱᱟᱜ ᱦᱚᱭ ᱫᱟᱜ ᱟᱵᱚᱣᱟᱜ ᱡᱤᱭᱚᱱ ᱨᱮ ᱦᱤᱡᱩᱜ ᱠᱟᱱᱟ, ᱟᱭᱢᱟ ᱫᱚᱢ ᱦᱩᱭ ᱫᱟᱲᱮᱭᱟᱜᱼᱟ ᱩᱱᱤ ᱨᱮᱵᱚᱱ ᱠᱚᱢᱯᱞᱮᱱ ᱫᱟᱲᱮᱭᱟᱜᱼᱟ, ᱵᱚᱞᱮ, "ᱵᱟᱢ ᱢᱚᱱᱮᱭᱟᱵᱚᱱ ᱠᱟᱱᱟ, ᱵᱟᱢ ᱢᱚᱱᱮᱭᱟᱞᱮ ᱠᱟᱱᱟ᱾" ᱢᱮᱱᱠᱷᱟᱱ ᱚᱱᱟ ᱯᱟᱹᱛᱭᱟᱹᱣ ᱵᱚᱱ ᱫᱚᱦᱚᱭ ᱢᱟ ᱡᱮ ᱡᱤᱥᱩ ᱢᱟᱹᱥᱤ ᱫᱚ ᱦᱟᱢᱮᱥᱟ ᱡᱟᱣᱜᱮ ᱱᱤᱭᱚᱱᱛᱨᱚᱱ ᱨᱮ ᱢᱮᱱᱟᱭᱟ᱾ ᱩᱱᱤ ᱨᱮᱱ ᱪᱮᱞᱟ ᱩᱱᱤᱭᱟᱜ ᱚᱫᱷᱤᱠᱟᱨ ᱧᱮᱞ ᱠᱟᱛᱮ ᱠᱚ ᱦᱟᱦᱟᱲᱟᱭᱮᱱᱟ᱾ ᱩᱱᱤᱭᱟᱜ ᱚᱫᱷᱤᱠᱟᱨ ᱠᱚ ᱧᱮᱞ ᱠᱮᱫᱟ, ᱵᱚᱞᱮ ᱦᱚᱭ ᱫᱟᱜ ᱪᱮᱛᱟᱱ ᱨᱮ ᱩᱱᱤᱭᱟᱜ ᱚᱫᱷᱤᱠᱟᱨ ᱢᱮᱱᱟᱜ ᱛᱟᱭᱟ᱾ ᱟᱨ ᱛᱟᱭᱚᱢ ᱞᱟᱥᱴ ᱨᱮ ᱚᱞ ᱟᱠᱟᱱᱟ, ᱵᱮᱵᱟᱹᱲᱤᱡ ᱠᱚ ᱵᱚᱛᱚᱨ ᱮᱱᱟ᱾ ᱱᱚᱣᱟ ᱵᱚᱛᱚᱨ ᱫᱚ ᱚᱱᱟ ᱦᱚᱭ ᱫᱟᱜ ᱛᱮᱠᱚ ᱵᱚᱛᱚᱨᱚᱜ ᱠᱟᱱ ᱛᱟᱦᱮᱸ, ᱚᱱᱟ ᱵᱚᱛᱚᱨ ᱫᱚ ᱵᱟᱝ ᱛᱟᱦᱮᱸ ᱠᱟᱱᱟ᱾ ᱢᱮᱱᱠᱷᱟᱱ ᱩᱱᱠᱩ ᱫᱚ ᱤᱥᱚᱨᱟᱜ, ᱩᱱᱤᱭᱟᱜ ᱯᱨᱮᱡᱮᱱᱥ ᱛᱮᱠᱚ ᱵᱚᱛᱚᱨ ᱮᱱᱟ, ᱦᱟᱦᱟᱲᱟ ᱠᱚ ᱟᱹᱭᱠᱟᱹᱣ ᱠᱮᱫᱟ, ᱵᱚᱛᱚᱨ ᱮᱱᱟ ᱠᱚ, ᱵᱚᱞᱮ, "ᱪᱮᱫ ᱞᱮᱠᱟᱱ ᱦᱚᱲ ᱠᱟᱱᱟᱭ ᱱᱩᱭ ᱫᱚ? ᱤᱥᱚᱨ ᱨᱮᱱ ᱜᱤᱫᱽᱨᱟᱹ ᱠᱟᱱᱟᱭ ᱱᱩᱭ ᱫᱚ, ᱡᱟᱦᱟᱸᱭ ᱫᱚ ᱦᱚᱭ ᱫᱟᱜ ᱪᱮᱛᱟᱱ ᱨᱮᱦᱚᱸ ᱚᱫᱷᱤᱠᱟᱨ ᱢᱮᱱᱟᱜ ᱛᱟᱭᱟ᱾" ᱟᱫᱚ ᱫᱮᱞᱟ, ᱟᱵᱚ ᱦᱚᱸ ᱡᱟᱦᱟᱸ ᱞᱮᱠᱟᱱ ᱯᱚᱨᱤᱥᱛᱷᱤᱛᱤ ᱠᱟᱱ ᱛᱟᱵᱚᱱ ᱜᱮ, ᱡᱤᱥᱩ ᱢᱟᱹᱥᱤ ᱨᱮ ᱵᱷᱚᱨᱥᱟ ᱵᱚᱱ ᱫᱚᱦᱚᱭ, ᱯᱟᱹᱛᱭᱟᱹᱣ ᱵᱚᱱ ᱫᱚᱦᱚᱭ, ᱟᱨ ᱵᱚᱱ ᱵᱚᱛᱚᱨᱚᱜ ᱠᱟᱱ ᱠᱷᱟᱡ ᱮᱠᱮᱱ ᱤᱥᱚᱨ ᱵᱚᱱ ᱵᱚᱛᱚᱨᱟᱭ, ᱩᱱᱤᱭᱟᱜ ᱦᱟᱦᱟᱲᱟ ᱠᱟᱹᱢᱤ ᱵᱚᱱ ᱵᱚᱛᱚᱨᱟᱜ ᱛᱟᱭ᱾ ᱟᱵᱚᱣᱟᱜ ᱯᱚᱨᱤᱥᱛᱷᱤᱛᱤ ᱡᱟᱦᱟᱸ ᱞᱮᱠᱟᱱᱟᱜ ᱠᱟᱱ ᱜᱮ, ᱡᱮᱢᱚᱱ ᱵᱟᱵᱚᱱ ᱵᱚᱛᱚᱨᱚᱜ᱾ ᱡᱟᱦᱟᱸ ᱨᱮᱵᱚᱱ ᱛᱟᱦᱮᱱ ᱠᱟᱱ, ᱟᱵᱚ ᱦᱚᱲ ᱦᱚᱯᱚᱱᱟᱜ ᱫᱚ ᱢᱤᱫᱴᱮᱱ, ᱜᱚᱴᱟ ᱡᱟᱭᱜᱟᱧ ᱧᱮᱞ ᱠᱟᱫᱟ, ᱵᱚᱞᱮ ᱟᱹᱣᱲᱤ ᱛᱮᱵᱚᱱ ᱵᱚᱛᱚᱨᱚᱜᱼᱟ᱾ ᱪᱮᱫᱟᱜ ᱪᱚᱵᱚᱱ ᱵᱚᱛᱚᱨᱚᱜ? ᱟᱞᱮ ᱥᱮᱫ ᱡᱮᱭᱥᱮ ᱫᱩᱢᱠᱟᱹ ᱱᱟᱠᱷᱟ, ᱥᱟᱱᱛᱷᱟᱞ ᱯᱟᱨᱜᱟᱱᱟ ᱱᱟᱠᱷᱟ, ᱟᱞᱮ ᱫᱚ ᱮᱴᱟᱜ ᱡᱟᱹᱛ ᱠᱚᱫᱚ ᱟᱹᱰᱤ ᱡᱟᱹᱥᱛᱤ ᱞᱮ ᱵᱚᱛᱚᱨ ᱠᱚᱣᱟ᱾ ᱪᱮᱫᱟᱜ ᱪᱚ ᱵᱟᱢ ᱵᱟᱲᱟᱭᱟ᱾ ᱦᱩᱭ ᱫᱟᱲᱮᱭᱟᱜᱼᱟ ᱯᱟᱥᱮᱡ ᱱᱚᱣᱟ ᱫᱚ ᱠᱟᱹᱴᱤᱡ ᱠᱷᱚᱱ ᱜᱮ ᱱᱚᱝᱠᱟ ᱠᱚ ᱪᱮᱫ ᱟᱹᱜᱩ ᱟᱠᱟᱫ ᱵᱚᱱᱟ ᱡᱮ ᱱᱩᱠᱩ ᱫᱚ ᱟᱵᱚ ᱠᱚ ᱞᱩᱴᱩᱡᱮᱫ ᱵᱚᱱᱟ ᱥᱮ ᱱᱩᱠᱩ ᱫᱚ ᱟᱵᱚ ᱪᱮᱛᱟᱱ ᱨᱮᱠᱚ ᱠᱩᱪᱞᱟᱹᱱᱮᱫ ᱵᱚᱱᱟ᱾ ᱟᱫᱚ ᱚᱱᱟ ᱤᱭᱟᱹᱛᱮ ᱯᱟᱥᱮᱡ ᱢᱤᱫᱴᱮᱡ ᱵᱮᱢᱚᱛᱞᱚᱵ ᱨᱮᱱᱟᱜ ᱵᱚᱛᱚᱨ ᱡᱟᱱᱟᱢ ᱠᱟᱱᱟ ᱩᱱᱠᱩ ᱯᱨᱚᱛᱤ ᱛᱮ᱾ ᱢᱮᱱᱠᱷᱟᱱ ᱟᱵᱚ ᱫᱚ ᱵᱚᱛᱚᱨ ᱫᱚ ᱵᱟᱝ ᱞᱮᱠ ᱠᱟᱱ ᱛᱟᱵᱚᱱᱟ, ᱵᱟᱝ ᱜᱟᱱᱚᱜ ᱠᱟᱱ ᱛᱟᱵᱚᱱᱟ᱾ ᱡᱟᱦᱟᱸ ᱛᱤᱱᱟᱹᱜ ᱮᱢ ᱵᱚᱛᱚᱨᱚᱜᱼᱟ, ᱯᱚᱨᱤᱥᱛᱷᱤᱛᱤ ᱛᱮ ᱩᱱᱟᱹᱜ ᱜᱮ ᱟᱨᱦᱚᱸᱭ ᱠᱩᱪᱞᱟᱹᱣ ᱢᱮᱭᱟ, ᱠᱩᱪᱞᱟᱹᱱ ᱢᱮᱭᱟ᱾ ᱟᱨ ᱚᱱᱟᱛᱮ ᱫᱮᱞᱟ, ᱱᱚᱣᱟ ᱠᱟᱛᱷᱟ ᱟᱸᱡᱚᱢ ᱠᱟᱛᱮ ᱱᱚᱣᱟ ᱩᱥᱠᱩᱨ ᱵᱚᱱ ᱧᱟᱢ ᱫᱟᱲᱮᱭᱟᱜ ᱢᱟ ᱡᱮ ᱟᱵᱚᱣᱟᱜ ᱡᱩᱫᱤ ᱡᱟᱦᱟᱱᱟᱜ ᱵᱚᱛᱚᱨ ᱨᱮᱱᱟᱜ ᱡᱤᱱᱤᱥ ᱢᱮᱱᱟᱜ ᱠᱷᱟᱱ, ᱮᱠᱮᱱ ᱤᱥᱚᱨ ᱵᱚᱱ ᱵᱚᱛᱚᱨᱟᱭ᱾ ᱟᱨ ᱚᱱᱟ ᱵᱚᱛᱚᱨ ᱫᱚ ᱚᱱᱟ ᱫᱚ ᱵᱟᱝ ᱵᱚᱞᱮ ᱟᱵᱚᱭ ᱡᱟᱦᱟᱸ ᱞᱮᱠᱟ ᱵᱚᱱᱟ ᱥᱮ ᱪᱮᱫ, ᱚᱱᱟ ᱵᱚᱛᱚᱨ ᱫᱚ ᱵᱟᱝ, ᱢᱮᱱᱠᱷᱟᱱ ᱩᱱᱤ ᱟᱹᱰᱤ ᱢᱟᱨᱟᱝ ᱤᱥᱚᱨ ᱠᱟᱱᱟᱭ, ᱟᱵᱚᱣᱟᱜ ᱠᱟᱹᱭ ᱵᱟᱭ ᱧᱮᱞ ᱥᱟᱦᱟᱣᱟ᱾ ᱟᱨ ᱩᱱᱤᱭᱟᱜ ᱱᱤᱭᱚᱱᱛᱨᱚᱱ ᱡᱚᱛᱚ ᱡᱤᱱᱤᱥ ᱢᱮᱱᱟᱜᱼᱟ᱾ ᱩᱱᱤᱭᱟᱜ ᱱᱚᱡᱚᱨ ᱨᱮ ᱛᱟᱦᱮᱸ ᱠᱟᱛᱮ ᱥᱮ ᱩᱱᱤᱭᱟᱜ ᱥᱟᱢᱟᱝ ᱨᱮ ᱛᱟᱦᱮᱸ ᱠᱟᱛᱮ ᱫᱚ ᱱᱚᱣᱟ ᱡᱮᱢᱚᱱ ᱵᱟᱵᱚᱱ ᱦᱤᱢᱢᱚᱛ ᱡᱟᱦᱟᱱᱟᱜ ᱜᱟᱞᱟᱛ ᱵᱚᱱ ᱪᱤᱠᱟᱹᱭᱮᱫ ᱠᱟᱱ ᱥᱮ ᱡᱟᱦᱟᱱᱟᱜ ᱜᱟᱞᱟᱛ ᱵᱚᱱ ᱦᱩᱭ ᱦᱚᱪᱚᱣᱟᱜ ᱠᱟᱱ, ᱴᱷᱤᱠ ᱜᱮᱭᱟ? ᱟᱵᱚ ᱫᱚ ᱩᱱᱤ ᱨᱮ ᱵᱷᱚᱨᱥᱟ ᱵᱚᱱ ᱫᱚᱦᱚᱭᱟ ᱟᱨ ᱩᱱᱤ ᱵᱚᱱ ᱟᱫᱚᱨ ᱵᱚᱱ ᱮᱢᱟᱣᱟᱭᱟ, ᱢᱟᱱᱚᱛ ᱵᱚᱱ ᱮᱢᱟᱣᱟᱭᱟ᱾ ᱚᱱᱟ ᱢᱟᱱᱚᱛ ᱠᱟᱛᱮ ᱵᱚᱱ ᱵᱚᱛᱚᱨᱚᱜᱼᱟ ᱩᱱᱤ ᱨᱮᱫᱚ᱾ ᱩᱱᱤ ᱵᱚᱱ ᱥᱟᱨᱦᱟᱣᱮᱭᱟ ᱩᱱᱤᱭᱟᱜ ᱢᱟᱨᱟᱝ ᱠᱟᱹᱢᱤ ᱞᱟᱹᱜᱤᱫ, ᱩᱱᱤᱭᱟᱜ ᱢᱟᱦᱟᱱᱛᱟ ᱞᱟᱹᱜᱤᱫ᱾ ᱫᱮᱞᱟ ᱱᱤᱭᱟᱹ ᱠᱚ ᱡᱤᱱᱤᱥ ᱟᱵᱚᱣᱟᱜ ᱡᱮᱢᱚᱱ ᱢᱚᱱᱮ ᱚᱱᱛᱚᱨ ᱨᱮ ᱨᱮᱵᱮᱫ ᱫᱚᱦᱚ ᱵᱚᱱ ᱛᱟᱦᱮᱱ, ᱫᱚᱦᱚ ᱫᱟᱲᱮᱭᱟᱜ, ᱚᱱᱟ ᱞᱟᱹᱜᱤᱫ ᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱟᱨ ᱢᱤᱫ ᱫᱚᱢ ᱯᱨᱚᱵᱷᱩ ᱟᱢᱟᱜ ᱡᱟᱸᱜᱟ ᱵᱩᱴᱟᱹ ᱨᱮᱞᱮ ᱥᱩᱨᱩᱜ ᱠᱟᱱᱟ ᱟᱨ ᱫᱷᱚᱱᱭᱚᱵᱟᱫ ᱞᱮ ᱮᱢᱟᱢ ᱠᱟᱱᱟ ᱱᱚᱣᱟ ᱠᱚ ᱠᱟᱛᱷᱟ ᱞᱟᱹᱜᱤᱫ, ᱪᱮᱫ ᱠᱚ ᱱᱚᱣᱟ ᱠᱚᱢ ᱪᱮᱫ ᱟᱠᱟᱣᱟᱫ ᱞᱮ ᱯᱨᱚᱵᱷᱩ ᱡᱤ᱾ ᱥᱟᱹᱨᱤᱜᱮ ᱟᱢ ᱫᱚ ᱟᱹᱰᱤ ᱢᱟᱦᱟᱱ ᱤᱥᱚᱨ ᱠᱟᱱᱟᱢ, ᱡᱚᱛᱚ ᱡᱤᱱᱤᱥ ᱪᱮᱛᱟᱱ ᱨᱮ ᱟᱢᱟᱜ ᱚᱫᱷᱤᱠᱟᱨ ᱢᱮᱱᱟᱜᱼᱟ ᱯᱨᱚᱵᱷᱩ, ᱪᱮᱫᱟᱜ ᱡᱮ ᱟᱢ ᱠᱟᱱ ᱜᱮᱭᱟᱢ ᱡᱟᱦᱟᱸᱭ ᱫᱚ ᱱᱚᱣᱟ ᱥᱨᱤᱥᱴᱤᱢ ᱵᱮᱱᱟᱣ ᱟᱠᱟᱫ, ᱱᱚᱣᱟ ᱥᱚᱝᱥᱟᱨᱮᱢ ᱵᱮᱱᱟᱣ ᱟᱠᱟᱫ ᱯᱨᱚᱵᱷᱩ ᱡᱤ᱾ ᱱᱚᱣᱟ ᱥᱤᱧ ᱪᱟᱸᱫᱚ, ᱧᱤᱫᱟᱹ ᱪᱟᱸᱫᱚ, ᱤᱯᱤᱞ ᱠᱚ, ᱱᱚᱣᱟ ᱫᱷᱟᱹᱨᱛᱤ, ᱫᱟᱨᱮ ᱱᱟᱹᱲᱤ ᱠᱚ ᱡᱚᱛᱚ ᱯᱨᱚᱵᱷᱩ ᱟᱢᱟᱜ ᱨᱚᱪᱱᱟ ᱠᱟᱱ ᱜᱮᱭᱟ ᱯᱨᱚᱵᱷᱩ ᱡᱤ, ᱟᱢᱟᱜ ᱛᱤ ᱛᱮᱜᱮᱢ ᱥᱤᱨᱡᱟᱹᱣ ᱟᱠᱟᱫᱟ, ᱟᱢᱟᱜ ᱠᱟᱛᱷᱟ ᱛᱮᱢ ᱥᱤᱨᱡᱟᱹᱣ ᱟᱠᱟᱫᱟ ᱯᱨᱚᱵᱷᱩ᱾ ᱟᱞᱮ ᱢᱟᱱᱣᱟ ᱠᱚᱦᱚᱸ ᱯᱨᱚᱵᱷᱩ ᱡᱤ ᱟᱢᱟᱜ ᱛᱤ ᱛᱮᱜᱮᱢ ᱥᱤᱨᱡᱟᱹᱣ ᱟᱠᱟᱫ ᱞᱮᱭᱟ ᱯᱨᱚᱵᱷᱩ᱾ ᱟᱨ ᱚᱱᱟᱛᱮ ᱵᱟᱹᱲᱛᱤ ᱞᱮ ᱥᱟᱨᱦᱟᱣ ᱢᱮ ᱠᱟᱱᱟ᱾ ᱟᱨ ᱫᱷᱚᱱᱭᱚᱵᱟᱫ ᱞᱮ ᱮᱢᱟᱢ ᱠᱟᱱᱟ ᱯᱨᱚᱵᱷᱩ ᱡᱤ, ᱡᱮ ᱟᱞᱮᱭᱟᱜ ᱡᱚᱛᱚ ᱞᱮᱠᱟᱱᱟᱜ ᱯᱚᱨᱤᱥᱛᱷᱤᱛᱤ ᱨᱮ ᱯᱨᱚᱵᱷᱩ ᱟᱢ ᱢᱮᱱᱟᱢ ᱜᱮᱭᱟ᱾ ᱟᱨ ᱟᱢᱮᱢ ᱢᱮᱱᱫᱟ ᱡᱮ ᱵᱟᱞᱮ ᱵᱚᱛᱚᱨᱚᱜ, ᱢᱮᱱᱠᱷᱟᱱ ᱯᱟᱹᱛᱭᱟᱹᱣ ᱞᱮ ᱫᱚᱦᱚ ᱫᱟᱲᱮᱭᱟᱜᱼᱟ᱾ ᱜᱚᱲᱚ ᱟᱞᱮ ᱢᱮ ᱯᱨᱚᱵᱷᱩ, ᱡᱮᱢᱚᱱ ᱯᱟᱹᱛᱭᱟᱹᱣ ᱞᱮ ᱫᱚᱦᱚ ᱫᱟᱲᱮᱭᱟᱜ᱾ ᱟᱨ ᱪᱮᱫ ᱞᱮᱠᱟ ᱟᱞᱮ ᱟᱢᱮᱢ ᱟᱹᱭᱩᱨᱮᱫ ᱞᱮ ᱯᱨᱚᱵᱷᱩ ᱡᱤ, ᱚᱱᱠᱟ ᱪᱟᱞᱟᱣ ᱠᱟᱛᱮ ᱟᱨᱦᱚᱸ ᱡᱟᱹᱥᱛᱤ ᱟᱢ ᱨᱮ ᱵᱷᱚᱨᱥᱟ ᱞᱮ ᱫᱚᱦᱚ ᱫᱟᱲᱮᱭᱟᱜ, ᱟᱢ ᱨᱮ ᱯᱟᱹᱛᱭᱟᱹᱣ ᱞᱮ ᱫᱚᱦᱚ ᱫᱟᱲᱮᱭᱟᱜ, ᱟᱨ ᱚᱱᱠᱟ ᱞᱮᱠᱟᱛᱮ ᱱᱚᱣᱟ ᱡᱤᱭᱚᱱ ᱦᱚᱛᱮᱛᱮ ᱟᱢ ᱢᱚᱦᱤᱢᱟ ᱞᱮ ᱮᱢ ᱫᱟᱲᱮᱭᱟᱜ, ᱥᱟᱨᱦᱟᱣ ᱞᱮ ᱮᱢ ᱫᱟᱲᱮᱭᱟᱜ ᱯᱨᱚᱵᱷᱩ᱾ ᱡᱚᱛᱚ ᱡᱤᱱᱤᱥ ᱟᱢᱟᱜ ᱛᱤᱨᱮᱧ ᱡᱤᱢᱟᱹᱭᱮᱫᱟ᱾ ᱡᱟᱦᱟᱸ ᱛᱤᱱᱟᱹᱜ ᱟᱸᱡᱚᱢ ᱦᱚᱲ ᱢᱮᱱᱟᱜ ᱠᱚ ᱛᱮᱦᱮᱧᱟᱜ ᱫᱤᱱ ᱨᱮ ᱯᱨᱚᱵᱷᱩ, ᱡᱚᱛᱚ ᱦᱚᱲ ᱞᱟᱹᱜᱤᱫ ᱤᱧ ᱠᱚᱭᱮᱫᱟ ᱯᱨᱚᱵᱷᱩ ᱡᱤ, ᱡᱚᱛᱚ ᱦᱚᱲ ᱵᱷᱚᱨ ᱮᱢᱟᱣᱟᱠᱚ ᱢᱮ᱾ ᱡᱩᱫᱤ ᱡᱟᱦᱟᱸᱭ ᱚᱱᱠᱟᱱᱟᱜ ᱯᱚᱨᱤᱥᱛᱷᱤᱛᱤ ᱨᱮ ᱢᱮᱱᱟᱜ ᱠᱚ, ᱱᱚᱝᱠᱟᱱᱟᱜ ᱦᱚᱭ ᱫᱟᱜ ᱩᱱᱠᱩᱣᱟᱜ ᱡᱤᱭᱚᱱ ᱨᱮ ᱢᱮᱱᱟᱜ ᱯᱨᱚᱵᱷᱩ ᱡᱤ, ᱩᱱᱠᱩ ᱞᱟᱹᱜᱤᱫ ᱤᱧ ᱠᱚᱭᱮᱫᱟ ᱡᱮ ᱟᱢ ᱜᱮ ᱩᱱᱠᱩ ᱥᱟᱶ ᱛᱟᱦᱮᱱ ᱢᱮ, ᱩᱱᱠᱩ ᱪᱮᱛᱟᱱ ᱨᱮ ᱟᱢᱟᱜ ᱫᱟᱲᱮᱭᱟᱱᱟᱜ ᱛᱤ ᱛᱮᱭᱟᱨ ᱛᱟᱢ ᱯᱨᱚᱵᱷᱩ, ᱡᱮᱢᱚᱱ ᱩᱱᱠᱩᱣᱟᱜ ᱡᱤᱭᱚᱱ ᱨᱮ ᱡᱟᱦᱟᱸ ᱛᱤᱱᱟᱹᱜ ᱢᱟᱨᱟᱝ ᱯᱚᱨᱤᱥᱛᱷᱤᱛᱤ ᱠᱟᱱ, ᱟᱢᱟᱜ ᱫᱟᱲᱮ ᱛᱮ ᱩᱱᱠᱩ ᱡᱤᱛᱟᱹᱣ ᱠᱚ ᱧᱟᱢ, ᱟᱨ ᱚᱱᱠᱟ ᱞᱮᱠᱟᱛᱮ ᱯᱨᱚᱵᱷᱩ ᱡᱤ ᱟᱢᱟᱜ ᱢᱚᱦᱤᱢᱟ, ᱟᱢᱟᱜ ᱥᱟᱨᱦᱟᱣ ᱦᱩᱭᱩᱜ ᱢᱟ ᱡᱚᱛᱚ ᱡᱟᱭᱜᱟ ᱨᱮ ᱯᱨᱚᱵᱷᱩ᱾ ᱱᱚᱣᱟ ᱥᱟᱱᱛᱟᱞ ᱯᱟᱨᱜᱟᱱᱟ ᱡᱟᱦᱟᱸ ᱛᱤᱱᱟᱹᱜ ᱦᱚᱲ ᱫᱤᱥᱚᱢ ᱢᱮᱱᱟᱜ ᱛᱟᱞᱮᱭᱟ ᱯᱨᱚᱵᱷᱩ ᱡᱤ, ᱪᱟᱦᱮ ᱱᱚᱣᱟ ᱵᱷᱟᱨᱚᱛ ᱠᱟᱱ, ᱪᱟᱦᱮ ᱱᱮᱯᱟᱞ ᱠᱟᱱ, ᱪᱟᱦᱮ ᱵᱟᱝᱞᱟᱫᱮᱥ ᱠᱟᱱ, ᱡᱟᱦᱟᱸ ᱛᱤᱱᱟᱹᱜ ᱦᱚᱲ ᱦᱚᱯᱚᱱ ᱠᱚ ᱢᱮᱱᱟᱜ ᱞᱮᱭᱟ ᱯᱨᱚᱵᱷᱩ ᱡᱤ, ᱟᱭᱢᱟ ᱠᱩᱪᱞᱚᱱ ᱨᱮ ᱟᱭᱢᱟ ᱵᱚᱪᱷᱚᱨ ᱠᱷᱚᱱ ᱢᱮᱱᱟᱜ ᱞᱮᱭᱟ ᱯᱨᱚᱵᱷᱩ, ᱢᱮᱱᱠᱷᱟᱱ ᱞᱮ ᱠᱚᱭ ᱫᱟ ᱯᱨᱚᱵᱷᱩ ᱡᱮ ᱟᱢᱟᱜ ᱫᱟᱲᱮ ᱛᱮ ᱡᱮᱢᱚᱱ ᱱᱚᱣᱟ ᱠᱩᱪᱞᱚᱱ ᱠᱚ ᱡᱚᱛᱚ ᱪᱟᱵᱟᱜ᱾ ᱡᱤᱥᱩ ᱧᱩᱛᱩᱢ ᱛᱮᱞᱮ ᱦᱩᱠᱩᱢᱟᱜ ᱠᱟᱱᱟ ᱥᱚᱭᱛᱟᱱᱟᱜ ᱨᱟᱡᱽ ᱟᱞᱮ ᱛᱟᱞᱟ ᱠᱷᱚᱱ ᱩᱰᱩᱠ ᱪᱟᱞᱟᱜ, ᱟᱨ ᱞᱮ ᱠᱚᱭ ᱫᱟ ᱯᱨᱚᱵᱷᱩ ᱡᱮ ᱟᱢᱟᱜ ᱨᱟᱡᱽ ᱱᱚᱰᱮ ᱦᱤᱡᱩᱜ ᱢᱟ ᱯᱨᱚᱵᱷᱩ ᱡᱤ, ᱟᱞᱮᱭᱟᱜ ᱡᱤᱭᱚᱱ ᱦᱚᱛᱮ ᱛᱮ ᱟᱢᱟᱜ ᱨᱟᱡᱽ ᱦᱤᱡᱩᱜ ᱢᱟ, ᱟᱞᱮᱭᱟᱜ ᱥᱟᱱᱟ ᱠᱚᱨᱮ, ᱟᱞᱮᱭᱟᱜ ᱠᱟᱹᱢᱤ ᱠᱚᱨᱮ, ᱟᱞᱮᱭᱟᱜ ᱦᱩᱫᱤᱥ ᱠᱚᱨᱮ ᱯᱨᱚᱵᱷᱩ ᱡᱤ ᱟᱢᱟᱜ ᱨᱟᱡᱽ ᱜᱮ ᱛᱟᱦᱮᱱ ᱢᱟ ᱯᱨᱚᱵᱷᱩ ᱡᱤ᱾ ᱟᱨ ᱪᱮᱫ ᱞᱮᱠᱟ ᱟᱢᱮᱢ ᱦᱩᱫᱤᱥᱮᱫ ᱠᱟᱱ, ᱟᱢᱮᱢ ᱥᱟᱱᱟᱭᱮᱫ ᱠᱟᱱ ᱯᱨᱚᱵᱷᱩ, ᱚᱱᱠᱟ ᱜᱮ ᱟᱞᱮᱭᱟᱜ ᱡᱤᱭᱚᱱ ᱦᱚᱸ ᱟᱞᱮ ᱞᱮ ᱞᱟᱲᱪᱟᱲ ᱫᱟᱲᱮᱭᱟᱜ᱾ ᱟᱢ ᱜᱮ ᱜᱚᱲᱚᱜ ᱢᱮ᱾ ᱡᱚᱛᱚ ᱡᱤᱱᱤᱥ ᱟᱢᱟᱜ ᱛᱤᱨᱮᱧ ᱡᱤᱢᱟᱹᱭᱮᱫᱟ᱾ ᱱᱚᱣᱟ ᱦᱩᱰᱤᱧ ᱠᱚᱭ ᱡᱚᱧ ᱠᱚᱭ ᱠᱟᱫᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱤᱱ᱾ ᱟᱢᱤᱱ᱾ ᱫᱩᱞᱟᱹᱲ ᱨᱮᱭᱟᱜ ᱠᱟᱨᱚᱱ ᱥᱮᱛᱟᱜ ᱛᱤᱠᱤᱱ ᱟᱹᱭᱩᱵ ᱢᱤᱫ ᱛᱟᱞᱟ ᱤᱨᱚᱜ ᱯᱮ, ᱫᱩᱠ ᱟᱨ ᱥᱩᱠ ᱡᱚᱠᱷᱮᱡ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱟᱯᱮ ᱱᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ᱾ ᱦᱤᱡᱩᱜ ᱱᱟᱯᱮ ᱱᱟᱯᱮ ᱵᱤᱸᱰᱟᱹᱣᱟᱱ ᱛᱮᱜᱮ᱾ ᱱᱤᱨᱚᱱ ᱟᱨ ᱨᱟᱵᱟᱝ ᱫᱤᱱ ᱵᱚᱫᱱᱟᱢ ᱟᱨ ᱱᱟᱢ ᱰᱟᱨᱮ, ᱚᱱᱟ ᱵᱷᱟᱜᱮ ᱤᱛᱟᱹ ᱮᱢ ᱛᱟᱯᱮ᱾ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱱᱟᱯᱮ ᱱᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ᱾ ᱦᱤᱡᱩᱜ ᱱᱟᱯᱮ ᱱᱟᱯᱮ ᱵᱤᱸᱰᱟᱹᱣᱟᱱ ᱛᱮᱜᱮ᱾ ᱨᱟᱜ ᱥᱮ ᱥᱮᱨᱮᱧ ᱟᱛᱮ ᱡᱟᱦᱟᱸ ᱞᱮᱠᱟ ᱜᱮ ᱯᱮ ᱮᱨ ᱯᱮ ᱡᱤᱥᱩ ᱧᱩᱛᱩᱢ ᱛᱮ᱾ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱟᱯᱮ᱾ ᱦᱟᱯᱮ ᱦᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱦᱤᱡᱩᱜ ᱦᱟᱯᱮ ᱦᱟᱯᱮ ᱵᱤᱸᱰᱟᱹᱣᱟᱱ ᱛᱮᱜᱮ᱾ ᱟᱢᱨᱮᱱ ᱠᱟᱱ ᱜᱤᱭᱟᱹᱧ ᱡᱤᱥᱩ ᱯᱨᱚᱵᱷᱩ ᱛᱤᱧ ᱫᱩᱞᱟᱹᱲᱚᱜ ᱟᱛᱟᱝ ᱛᱟᱢ ᱛᱮ᱾ ᱟᱨᱦᱚᱸ ᱥᱩᱨᱩᱜ ᱤᱧ ᱟᱢ ᱴᱷᱮᱱ ᱯᱟᱹᱛᱭᱟᱹᱣ ᱨᱮ, ᱚᱱᱟ ᱟᱹᱰᱤ ᱥᱟᱱᱟ ᱛᱤᱧ᱾ ᱫᱩᱞᱟᱹᱲ ᱯᱨᱚᱵᱷᱩ᱾